ᱫᱟᱫᱟ᱾ ᱦᱮᱸ᱾ ᱭᱟ, ᱪᱮᱫ ᱞᱟᱝ ᱨᱩᱯᱩᱜ ᱠᱟᱱ ᱛᱟᱦᱮᱸᱫ, ᱚᱱᱟ ᱠᱟᱛᱷᱟ ᱜᱮ ᱞᱟᱹᱭ ᱢᱮ, ᱟᱫᱚ ᱚᱠᱟ ᱞᱟᱝ ᱧᱟᱢ ᱠᱚᱣᱟ? ᱭᱟ, ᱱᱤᱭᱟᱹ ᱡᱟᱢᱟᱱᱟ ᱨᱮ ᱠᱩᱲᱤ ᱧᱟᱢ ᱫᱚ ᱟᱹᱰᱤ ᱢᱩᱥᱠᱤᱞ ᱜᱮᱭᱟ, ᱵᱩᱡᱷᱟᱹᱣᱮᱫ ᱟᱢ? ᱪᱮᱫᱟᱜ ᱭᱟ? ᱪᱮᱫᱟᱜ ᱤᱧ ᱞᱟᱹᱭᱟᱢᱟ? ᱦᱮᱸ? ᱭᱟ, ᱠᱩᱲᱤ ᱫᱚ ᱪᱮᱫ ᱱᱚᱰᱮ ᱠᱚ ᱵᱮᱯᱟᱨᱮᱫ ᱠᱚᱣᱟ ᱥᱮ ᱪᱮᱫ ᱮᱢ ᱧᱟᱢ ᱠᱚᱣᱟ? ᱪᱟᱞᱟᱜ ᱟᱢ ᱦᱟᱴ ᱠᱷᱚᱱᱮᱢ ᱠᱤᱨᱤᱧ ᱟᱹᱜᱩ ᱠᱚᱣᱟ᱾ ᱠᱟᱹᱢᱤ ᱟᱹᱰᱤ ᱵᱤᱨᱚᱠᱛᱤ ᱵᱩᱡᱷᱟᱹᱜ ᱫᱚ, ᱚᱱᱟ ᱠᱟᱹᱢᱤ ᱠᱚᱫᱚ ᱩᱱᱟᱹᱜ ᱟᱹᱲᱤᱥ ᱜᱮ ᱱᱮᱛᱟᱨ ᱫᱚ ᱵᱩᱡᱷᱟᱹᱜᱼᱟ᱾ ᱡᱟᱦᱟᱸ ᱨᱮᱜᱮ ᱠᱩᱲᱤ ᱧᱟᱢ ᱫᱚ ᱢᱩᱥᱠᱤᱞ ᱜᱮᱭᱟ, ᱵᱩᱡᱷᱟᱹᱣ ᱠᱮᱫᱟᱢ? ᱧᱟᱢᱚᱜ ᱟᱠᱚ, ᱵᱩᱲᱦᱤ ᱠᱚ ᱮᱢ ᱦᱟᱛᱟᱣ ᱠᱚ᱾ ᱦᱟᱹᱴ, ᱵᱩᱲᱦᱤ ᱠᱚ ᱥᱮ? ᱦᱟᱹᱲᱩᱭ ᱠᱚ᱾ ᱦᱟᱹᱴ᱾ ᱨᱟᱺᱰᱤ ᱠᱚ᱾ ᱰᱟᱺᱜᱩᱣᱟᱹ ᱠᱩᱲᱤ ᱧᱟᱢ ᱠᱚ ᱠᱷᱟᱱ ᱧᱟᱢ ᱠᱚᱢ᱾ ᱚᱱᱮ ᱚᱱᱟ ᱜᱮᱛᱚ ᱢᱩᱥᱠᱤᱞ ᱢᱟ, ᱰᱟᱺᱜᱩᱣᱟᱹ ᱠᱩᱲᱤ ᱧᱟᱢᱚᱜ ᱠᱚᱴᱷᱤᱱ ᱜᱮᱭᱟ, ᱵᱩᱡᱷᱟᱹᱣ ᱟᱢ? ᱦᱮᱸ? ᱥᱟᱸᱜᱟᱛ ᱠᱩᱲᱤ᱾ ᱮ ᱵᱟᱵᱟ, ᱥᱟᱸᱜᱟᱛ ᱠᱩᱲᱤ ᱪᱟᱴᱨ ᱩᱛᱟᱹᱨ ᱮᱱᱟᱭ ᱞᱟᱹᱭ ᱞᱟᱹᱭ ᱛᱮᱜᱮ᱾ ᱠᱩᱞᱤᱭᱮᱢ ᱥᱮ ᱪᱟᱞᱟᱜ ᱱᱩᱭ ᱜᱮᱞᱟᱝ ᱠᱩᱞᱤᱭᱮᱭᱟ᱾ ᱤᱫᱤᱭᱮᱭᱟᱞᱟᱝ᱾ ᱦᱮᱸ? ᱵᱟᱭ ᱨᱮᱵᱮᱱ ᱨᱮᱦᱚᱸ ᱞᱟᱝ ᱜᱚᱜ ᱤᱫᱤᱭᱮᱭᱟ᱾ ᱪᱟᱞᱟᱜ᱾ ᱫᱮᱞᱟ ᱥᱮ, ᱦᱤᱡᱩᱜ ᱢᱮ ᱫᱚ᱾ ᱮ ᱥᱟᱸᱜᱟᱛ, ᱥᱟᱸᱜᱟᱛ, ᱥᱟᱸᱜᱟᱛ᱾ ᱪᱮᱫ ᱥᱟᱸᱜᱟᱛ? ᱟᱫᱚ ᱦᱚᱨ ᱵᱮᱱ ᱮᱥᱮᱫ ᱠᱮᱫ ᱛᱤᱧ ᱫᱚ᱾ ᱮᱥᱮᱫ ᱫᱚ ᱵᱟᱹᱞᱤᱧ ᱮᱥᱮᱫ ᱠᱟᱜᱼᱟ, ᱠᱟᱹᱴᱤᱡ ᱞᱤᱧ ᱦᱚᱦᱚ ᱛᱤᱸᱜᱩ ᱠᱟᱜ ᱢᱮᱭᱟ, ᱵᱩᱡᱷᱟᱹᱣ᱾ ᱪᱮᱫ ᱠᱟᱛᱷᱟ ᱢᱟᱥᱮ ᱞᱟᱹᱭ ᱜᱚᱫ ᱵᱤᱱ᱾ ᱭᱟ, ᱟᱢᱮᱢ ᱞᱟᱹᱭᱟ ᱥᱮ ᱤᱧᱤᱧ ᱞᱟᱹᱭᱟ? ᱟᱢ ᱜᱮ ᱞᱟᱹᱭ᱾ ᱤᱧ, ᱦᱮᱸ? ᱞᱟᱡᱟᱜ ᱠᱟᱹᱱᱟᱹᱧ᱾ ᱱᱤᱭᱟᱹ ᱥᱤᱡᱤᱱ 2024, ᱱᱤᱭᱟᱹ ᱥᱤᱡᱤᱱ ᱚᱠᱟᱨᱮ ᱠᱚᱞ ᱢᱮᱱᱟᱜ ᱛᱟᱢᱟ? ᱠᱚᱞ ᱵᱟ? ᱦᱳᱭ? ᱠᱚᱞ ᱫᱚ ᱟᱹᱣᱨᱤ ᱥᱮᱴᱮᱨᱚᱜ ᱛᱤᱧᱟᱹ᱾ ᱵᱟᱝ ᱥᱮᱴᱮᱨ ᱟᱠᱟᱱᱟ᱾ ᱵᱟᱝ ᱥᱮᱴᱮᱨ ᱟᱠᱟᱱᱟ, ᱜᱟᱱᱚᱜᱼᱟ᱾ ᱟᱫᱚ ᱪᱮᱫ ᱠᱚ ᱫᱚᱨᱠᱟᱨ ᱛᱟᱦᱮᱸ ᱠᱟᱱᱟ? ᱫᱚᱨᱠᱟᱨ ᱢᱟᱱᱮ ᱫᱚ ᱟᱹᱞᱤᱧ ᱞᱤᱧ ᱠᱚᱞ ᱠᱮᱢᱟ ᱦᱩᱱᱟᱹᱝ, ᱨᱮᱵᱮᱱᱟᱢ? ᱠᱚᱞ ᱠᱤᱧᱟᱹ ᱵᱤᱱ? ᱨᱮᱵᱮᱱ ᱫᱚᱧ ᱨᱮᱵᱮᱱ ᱜᱮᱭᱟ, ᱟᱫᱚ ᱪᱮᱫ ᱚᱱᱟ ᱫᱚ? ᱪᱮᱫ ᱚᱱᱟ ᱫᱚ ᱟᱫᱚ ᱟᱵᱚᱣᱟᱜ ᱚᱱᱟ ᱥᱤᱡᱤᱱ ᱠᱚᱱᱴᱨᱟᱠᱴ ᱜᱮ᱾ ᱚ ᱦᱚᱸ, ᱤᱨᱚᱜ ᱠᱟᱛᱷᱟ ᱵᱤᱱ ᱞᱟᱹᱭᱮᱜᱼᱟ᱾ ᱚᱱᱟᱜᱮ ᱥᱤᱡᱤᱱ ᱠᱚᱱᱴᱨᱟᱠᱴ᱾ ᱟᱪᱪᱷᱟ, ᱟᱪᱪᱷᱟ᱾ ᱟᱫᱚ ᱪᱮᱫ ᱮᱢ ᱞᱟᱹᱭᱮᱜᱼᱟ? ᱦᱮᱸ? ᱪᱟᱞᱟᱣ ᱫᱚᱧ ᱪᱟᱞᱟᱜᱼᱟ᱾ ᱦᱮᱸ᱾ ᱟᱫᱚ ᱚᱠᱟ ᱞᱮᱠᱟ ᱯᱩᱭᱥᱟᱹ ᱠᱚᱜᱮ? ᱯᱩᱭᱥᱟᱹ ᱫᱚ ᱧᱮᱞ ᱢᱮ, ᱱᱚᱣᱟ ᱡᱤᱵᱚᱱ ᱨᱮ ᱪᱮᱫ ᱢᱮᱱᱟᱜᱼᱟ? ᱯᱩᱭᱥᱟᱹ ᱜᱮ ᱢᱮᱱᱟᱜᱼᱟ᱾ ᱵᱟᱝᱟ, ᱵᱟᱝ᱾ ᱵᱟᱭ ᱵᱩᱡᱷᱟᱹᱣ᱾ ᱵᱟᱭ ᱵᱩᱡᱷᱟᱹᱣ᱾ ᱡᱤᱵᱚᱱ ᱨᱮ ᱨᱟᱹᱥᱠᱟᱹ ᱢᱮᱱᱟᱜᱼᱟ᱾ ᱚ ᱦᱚᱸ᱾ ᱥᱮ ᱵᱟᱝᱟ? ᱨᱟᱭᱤᱴ᱾ ᱦᱟᱴ ᱯᱟᱛᱟ ᱵᱩᱨᱩ ᱡᱟᱛᱨᱟ ᱮᱱᱮᱡᱟᱵᱚᱱ, ᱥᱮᱨᱮᱧᱟᱵᱚᱱ, ᱱᱚᱝᱠᱟ ᱵᱚᱱ ᱮᱱᱮᱡ ᱫᱚ ᱥᱟᱵ ᱠᱟᱛᱮ ᱯᱩᱭᱥᱟᱹ ᱧᱟᱢᱚᱜ ᱛᱮ? ᱵᱟᱝᱟ᱾ ᱵᱟᱝ ᱧᱟᱢᱚᱜᱼᱟ᱾ ᱥᱮ ᱚᱸᱰᱮ ᱠᱚ ᱟᱴᱮᱫ ᱠᱟᱜᱼᱟ ᱯᱩᱭᱥᱟᱹ? ᱵᱟᱝᱟ᱾ ᱵᱟᱝ᱾ ᱨᱟᱹᱥᱠᱟᱹ ᱜᱮ᱾ ᱨᱟᱹᱥᱠᱟᱹ ᱜᱮ ᱵᱩᱡᱷᱟᱹᱜᱼᱟ᱾ ᱨᱟᱹᱥᱠᱟᱹ᱾ ᱱᱚᱜᱼᱚᱭ ᱡᱮ ᱢᱤᱫᱴᱟᱝ ᱟᱵᱚ ᱡᱮ ᱥᱟᱸᱜᱟᱛᱮᱭᱟ ᱥᱟᱸᱜᱟᱛᱮᱭᱟ ᱡᱮ ᱢᱤᱫ ᱛᱮᱵᱚᱱ ᱤᱨ ᱫᱚ, ᱦᱮᱸ, ᱠᱚᱯᱤᱭᱳ ᱟᱛᱮ, ᱛᱷᱩᱛᱤ ᱢᱚᱡᱟ ᱟᱛᱮ᱾ ᱦᱮᱸ? ᱚᱱᱮ ᱚᱱᱟ ᱜᱮ ᱨᱟᱹᱥᱠᱟᱹ᱾ ᱤᱧ ᱫᱚ ᱥᱟᱸᱜᱟᱛ, ᱟᱢ ᱡᱩᱫᱤ ᱵᱟᱠᱚ ᱮᱢᱚᱜᱼᱟ ᱥᱮ, ᱟᱨ ᱟᱢ ᱥᱟᱞᱟᱜ ᱡᱩᱫᱤ ᱠᱚ ᱢᱤᱛᱟᱹᱧᱟ ᱥᱮ, ᱦᱮᱸ, ᱵᱤᱱ ᱯᱩᱭᱥᱟᱹ ᱛᱮᱦᱚᱧ ᱤᱨ ᱪᱟᱵᱟ ᱜᱚᱫ᱾ ᱦᱮᱸ᱾ ᱦᱮᱸ᱾ ᱟᱹᱵᱤᱱ ᱥᱟᱞᱟᱜ ᱤᱧ ᱤᱨ ᱨᱮᱦᱚᱸ, ᱦᱮᱸ, ᱢᱟᱱᱮ ᱵᱤᱱ ᱯᱩᱭᱥᱟᱹ ᱛᱮᱫᱚ ᱵᱟᱹᱧ ᱤᱨᱟ᱾ ᱟᱫᱚ? ᱯᱩᱭᱥᱟᱹ ᱠᱟᱛᱮ ᱜᱤᱧ ᱤᱫᱤᱭᱟ᱾ ᱮᱢᱟᱢᱟᱞᱤᱧ᱾ ᱛᱤᱱᱟᱹᱜ ᱯᱩᱭᱥᱟᱹ ᱛᱟᱢ ᱫᱚᱨᱠᱟᱨ, ᱞᱟᱹᱭ ᱢᱮᱥᱮ? ᱮᱢᱟᱹᱧᱟ ᱢᱮᱱᱛᱮ? ᱦᱚᱸ᱾ ᱢᱮᱱᱟᱜ᱾ ᱮᱢᱚᱜ ᱟᱞᱮ᱾ ᱮᱢᱚᱜ ᱟᱵᱤᱱ? ᱦᱮᱸ, ᱦᱮᱸ, ᱮᱢᱚᱜ ᱟᱞᱮ᱾ ᱯᱩᱨᱟᱹ᱾ ᱛᱤᱱᱟᱹᱜ, ᱛᱤᱱᱟᱹᱜ? ᱱᱮᱛᱟᱨ ᱠᱟᱨ ᱡᱩᱜᱽ ᱨᱮ ᱱᱚᱜᱼᱚᱭ ᱡᱟᱦᱟᱸ ᱪᱟᱹᱞᱩ ᱟᱠᱟᱱᱟ ᱨᱮᱴ, ᱦᱮᱸ᱾ ᱱᱮᱛᱟᱨ ᱢᱟ ᱰᱷᱮᱨ ᱤᱫᱤᱭᱮᱱᱟ ᱥᱮ᱾ ᱦᱮᱸ, ᱛᱤᱱᱟᱹᱜ ᱰᱷᱮᱨ? ᱚᱠᱟ ᱚᱱᱟ ᱵᱤᱞᱟᱹᱛ ᱠᱚᱥᱮᱱ ᱡᱟᱦᱟᱸ ᱞᱮᱠᱟ ᱨᱮᱴ, ᱟᱵᱚ ᱥᱮᱱ ᱦᱚᱸ ᱱᱚᱝᱠᱟ ᱨᱮᱴ ᱜᱮ᱾ ᱛᱤᱱᱟᱹᱜ ᱢᱟᱥᱮ? 400᱾ ᱪᱤᱠᱟᱹᱭᱮᱱᱟ ᱥᱟᱸᱜᱟᱛ? ᱪᱤᱠᱟᱹᱭᱮᱱᱟ ᱱᱩᱭ ᱫᱚ? ᱪᱤᱠᱟᱹᱭᱮᱱᱟ? ᱠᱟᱹᱡ ᱦᱟᱯᱮ, ᱦᱟᱯᱮ, ᱱᱩᱭ ᱦᱟᱴᱯᱟᱹᱴᱤ ᱧᱟᱢ ᱠᱮᱫᱮᱭᱟ ᱥᱮ ᱪᱮᱫ, 400 ᱴᱟᱠᱟ ᱟᱸᱡᱚᱢ ᱛᱮ? 400 ᱴᱟᱠᱟ? ᱦᱳᱭ, 400 ᱴᱟᱠᱟ᱾ ᱵᱟᱡᱟᱨ ᱠᱟᱹᱢᱤ ᱠᱚᱠᱚ ᱪᱟᱞᱟᱜ ᱠᱟᱱ ᱫᱚ 400 ᱴᱟᱠᱟ᱾ ᱮ, 400᱾ ᱦᱮᱸ, ᱢᱩᱪᱟᱹᱫ ᱨᱮᱢᱟ ᱦᱟᱸᱜ ᱤᱧ ᱜᱮᱢ ᱮᱢ ᱦᱚᱪᱚᱧᱟ᱾ ᱥᱟᱸᱜᱟᱛ, ᱦᱮᱸ᱾ ᱥᱟᱸᱜᱟᱛ ᱢᱤᱫᱴᱟᱝ ᱥᱟᱹᱜᱟᱹᱭ ᱢᱮᱱᱟᱜ ᱛᱟᱵᱚᱱᱟ, ᱦᱳᱭ, ᱵᱩᱡᱷᱟᱹᱣ? ᱥᱟᱹᱜᱟᱹᱭ ᱢᱟ ᱵᱮᱥ ᱥᱟᱹᱜᱟᱹᱭ ᱜᱮ, ᱟᱫᱚ ᱯᱩᱭᱥᱟᱹ ᱦᱚᱸ ᱦᱳᱭ, ᱯᱩᱭᱥᱟᱹ ᱦᱳᱭ, ᱞᱮᱠᱟ ᱚᱱᱟ ᱦᱚᱸ ᱥᱟᱸᱜᱟᱛ ᱵᱷᱤᱛᱤᱨ ᱨᱮ ᱢᱤᱫᱴᱟᱝ ᱠᱚᱢ ᱵᱮᱥᱤ ᱢᱮᱱᱟᱜ ᱠᱟᱜᱼᱟ, ᱵᱩᱡᱷᱟᱹᱣ? ᱥᱟᱸᱜᱟᱛ, ᱱᱟᱥᱮᱱᱟᱜ ᱠᱚᱢ ᱫᱷᱟᱨᱟ, ᱠᱚᱢ ᱢᱟᱱᱮ ᱫᱚ, 140 ᱴᱟᱠᱟ ᱜᱟᱱ ᱵᱟᱝ ᱜᱟᱱᱚᱜᱼᱟ? 140 ᱴᱟᱠᱟ? ᱵᱟᱝᱟ ᱥᱟᱸᱜᱟᱛ, ᱩᱱᱟᱹᱜ ᱫᱚ ᱵᱟᱹᱧ ᱠᱚᱢᱚᱜᱼᱟ᱾ ᱟᱫᱚ? ᱛᱤᱱᱟᱹᱜ ᱢᱟᱥᱮ? ᱦᱳᱭ᱾ ᱦᱮᱸ᱾ 1 ᱴᱟᱠᱟ ᱵᱤᱱ ᱠᱚᱢᱤᱧ ᱠᱷᱟᱱ ᱫᱚ ᱜᱟᱱᱚᱜᱼᱟ᱾ 1 ᱴᱟᱠᱟ? ᱦᱳᱭ᱾ ᱢᱮᱱᱫᱚ 369 ᱴᱟᱠᱟ ᱦᱳᱭ, ᱢᱚᱛᱚ᱾ ᱦᱳᱭ, ᱤᱱᱟᱹ ᱠᱷᱟᱱ ᱫᱚᱧ ᱨᱮᱵᱮᱱᱟ᱾ ᱮ ᱨᱚᱜᱚᱭᱟ ᱫᱟ, ᱦᱮᱸ? ᱪᱮᱫ ᱵᱟᱢ ᱨᱮᱵᱮᱱ ᱠᱟᱱᱟ? ᱪᱮᱫ? ᱭᱟ, ᱮᱢᱚᱜ ᱟᱞᱟᱝ᱾ ᱵᱟᱝᱟ, ᱵᱟᱝᱟ, ᱵᱟᱝ᱾ ᱪᱮᱫᱟᱜ ᱵᱟᱝ ᱮᱢᱟ? ᱯᱩᱭᱥᱟᱹ ᱵᱟᱹᱱᱩᱜ᱾ ᱭᱟ, ᱱᱚᱜᱼᱚᱭ ᱤᱧ ᱟᱹᱜᱩ ᱟᱠᱟᱫ᱾ ᱭᱟ, ᱱᱚᱣᱟ 100 ᱴᱟᱠᱟ, ᱱᱚᱣᱟ ᱵᱟᱭ ᱜᱟᱱᱚᱜᱼᱟ᱾ 100 ᱴᱟᱠᱟ ᱛᱮ ᱟᱢ 369 ᱴᱟᱠᱟᱢ ᱮᱢᱚᱜᱼᱟ, ᱮᱢᱟᱢᱟᱞᱟᱝ ᱦᱟᱸᱜ, ᱚᱠᱟᱨᱮᱢ ᱧᱟᱢᱟ ᱵᱟᱫ ᱵᱟᱹᱠᱤ ᱯᱩᱭᱥᱟᱹ? ᱤᱱᱟᱹᱜ ᱫᱚ ᱭᱟ ᱠᱚᱢ ᱡᱩᱨᱤ ᱟᱞᱚᱢ ᱢᱚᱱᱮᱭᱟ᱾ ᱪᱤᱠᱟᱹᱭᱟ? ᱵᱟᱹᱫ ᱤᱧ ᱟᱹᱠᱷᱨᱤᱧᱟ, ᱪᱤᱠᱟᱹᱭᱮᱱᱟ? ᱮᱱᱛᱮ ᱨᱮᱦᱚᱸ ᱞᱟᱝ ᱮᱢᱟᱭᱟ᱾ ᱵᱟᱹᱫ? ᱦᱚᱸ᱾ ᱵᱟᱹᱫ ᱟᱹᱠᱷᱨᱤᱧ ᱠᱟᱛᱮ? ᱦᱚᱸ, ᱟᱹᱰᱤ ᱨᱟᱹᱜᱤ ᱞᱟᱹᱜᱤᱫ ᱟᱹᱠᱷᱨᱤᱧᱟ᱾ ᱦᱮᱸ, ᱯᱟᱹᱛᱭᱟᱹᱣ ᱠᱟᱜ ᱢᱮ᱾ ᱯᱟᱹᱛᱭᱟᱹᱣ ᱧᱟᱢ ᱛᱚ? ᱯᱟᱹᱛᱭᱟᱹᱣ ᱠᱟᱜ ᱢᱮ᱾ ᱫᱮ, ᱫᱮ, ᱮᱢᱚᱜ ᱠᱟᱱᱟ᱾ ᱟᱫᱚ ᱦᱟᱯᱮ, ᱟᱫᱚ ᱩᱱ ᱦᱤᱞᱳᱜ ᱥᱚᱸᱜᱮ ᱞᱤᱧ ᱮᱢᱚᱜᱼᱟ, ᱦᱮᱸ? ᱢᱟᱱᱮ ᱨᱮᱵᱮᱱ ᱜᱮᱭᱟᱞᱤᱧ᱾ ᱨᱮᱵᱮᱱ, ᱨᱮᱵᱮᱱ, ᱦᱚᱸ, ᱨᱮᱵᱮᱱ, ᱮᱢᱚᱜ ᱟᱹᱞᱤᱧ᱾ 369 ᱴᱟᱠᱟ ᱞᱤᱧ ᱮᱢᱚᱜᱼᱟ᱾ ᱪᱚᱞᱚ, ᱪᱚᱞᱚ ᱟᱹᱞᱤᱧ᱾ ᱵᱟᱝᱟ, ᱵᱟᱝᱟ, ᱚᱱᱠᱟ ᱫᱚ ᱵᱟᱝ᱾ ᱟᱫᱚ? ᱢᱟᱲᱟᱝ ᱮᱰᱵᱷᱟᱱᱥ ᱫᱮᱱ᱾ ᱮᱰᱵᱷᱟᱱᱥ? ᱪᱮᱫ ᱮᱰᱵᱷᱟᱱᱥ? ᱮᱰᱵᱷᱟᱱᱥ ᱫᱚ ᱛᱤᱱᱟᱹᱜ? 5000 ᱴᱟᱠᱟ᱾ 5000? ᱢᱟᱱᱮ 369 ᱴᱟᱠᱟᱢ ᱦᱟᱛᱟᱣ ᱫᱚ? ᱦᱳᱭ᱾ ᱦᱳᱭ, ᱟᱫᱚ 5000 ᱫᱚ ᱪᱤᱠᱟᱹᱛᱮ? ᱮ ᱥᱟᱸᱜᱟᱛ, ᱧᱮᱞ ᱵᱤᱱ ᱦᱮᱸ, ᱟᱹᱵᱤᱱᱟᱜ ᱢᱤᱫ ᱫᱤᱱ ᱵᱟᱠᱷᱨᱟ ᱢᱟ ᱵᱟᱵᱤᱱ ᱢᱩᱞᱤᱭᱟᱹᱧ ᱦᱟᱸᱜ᱾ ᱵᱟᱝᱟ, ᱵᱟᱝᱟ᱾ ᱱᱤᱦᱟᱹᱛᱤ ᱢᱤᱫ ᱪᱟᱸᱫᱚ ᱜᱟᱱ ᱦᱚᱸ ᱞᱟᱜᱟᱜᱼᱟ᱾ ᱱᱤᱦᱟᱹᱛᱤ, ᱱᱤᱦᱟᱹᱛᱤ ᱢᱤᱫ ᱟᱫᱚ ᱪᱟᱸᱫᱚ᱾ ᱚᱱᱠᱟ ᱛᱮᱧ ᱦᱤᱥᱟᱹᱵ ᱞᱮᱠᱷᱟᱱ ᱫᱚ 10-12 ᱦᱟᱡᱟᱨ ᱴᱟᱠᱟ ᱢᱟ ᱦᱩᱭᱩᱜ ᱠᱟᱱ ᱛᱤᱧᱟ᱾ ᱦᱳᱭ, ᱟᱫᱚ ᱦᱳᱭ᱾ ᱚᱱᱠᱟ ᱞᱮᱠᱟᱛᱮ 5000 ᱮᱰᱵᱷᱟᱱᱥ ᱤᱧ ᱠᱚᱭᱮᱫ ᱵᱤᱱᱟ᱾ ᱫᱮ, ᱮᱢᱟᱹᱧ ᱵᱤᱱ᱾ 5000 ᱵᱟ? ᱦᱳᱭ᱾ ᱤᱭᱟᱹ, 5 ᱴᱟᱠᱟ ᱦᱟᱛᱟᱣ ᱦᱟᱛᱟᱲ ᱢᱮ ᱦᱟᱸᱜ᱾ 5 ᱴᱟᱠᱟ? ᱵᱟᱝᱟ, ᱵᱟᱝᱟ, ᱤᱧ ᱫᱚ 5000 ᱠᱷᱟᱱ 5000 ᱮᱢᱟᱹᱧ ᱢᱮ, ᱵᱟᱠᱷᱟᱱ ᱫᱚ ᱤᱧ ᱫᱚ ᱵᱟᱹᱧ ᱪᱟᱞᱟᱜᱼᱟ ᱟᱹᱵᱤᱱ ᱥᱟᱞᱟᱜ ᱫᱚ᱾ 5 ᱴᱟᱠᱟ ᱦᱚᱸ ᱵᱩᱦᱱᱤ ᱯᱩᱭᱥᱟᱹ ᱛᱮ? ᱵᱩᱦᱱᱤ ᱯᱷᱩᱦᱱᱤ ᱤᱧ ᱫᱚ ᱚᱱᱠᱟ ᱛᱮᱫᱚ ᱵᱟᱹᱧ ᱪᱟᱞᱟᱜᱼᱟ᱾ ᱠᱟᱹᱢᱤᱭᱟᱹᱧ ᱢᱟᱱᱮ ᱯᱩᱭᱥᱟᱹ ᱦᱚᱸ ᱚᱱᱠᱟ ᱜᱤᱧ ᱦᱟᱛᱟᱣᱟ᱾ 5 ᱴᱟᱠᱟ ᱦᱚᱸ ᱵᱟᱢ? ᱟᱹᱵᱤᱱ ᱴᱷᱮᱱ ᱫᱚ ᱵᱟᱹᱱᱩᱜᱼᱟ ᱪᱮᱫ ᱪᱚ ᱢᱚᱱᱮ᱾ ᱚᱱᱟ 100 ᱴᱟᱠᱟ ᱮᱢᱟᱭ ᱢᱮ᱾ 100 ᱯᱷᱟᱭᱥᱟ ᱤᱧ ᱫᱚ ᱵᱟᱹᱧ ᱦᱟᱛᱟᱣᱟ᱾ ᱟᱞᱚᱢ ᱚᱰᱚᱠ ᱵᱟᱲᱟᱭᱟ ᱟᱢ ᱥᱟᱸᱜᱟᱛ ᱦᱚᱸ᱾ ᱢᱟ ᱮᱢ ᱛᱟᱵᱚᱱ᱾ ᱤᱧ ᱫᱚ ᱤᱱᱟᱹ ᱠᱚᱫᱚ ᱵᱟᱹᱧ ᱮᱢᱟ᱾ 100 ᱴᱟᱠᱟ ᱮᱢ᱾ ᱵᱟᱹᱧ ᱪᱩᱯᱩᱫᱟ ᱚᱱᱟ ᱠᱚ, ᱫᱚᱦᱚ ᱠᱟᱜ ᱛᱟᱵᱤᱱ᱾ ᱟᱨᱮ ᱯᱩᱭᱥᱟᱹ ᱫᱚ ᱵᱟᱹᱱᱩᱜ ᱛᱟᱵᱤᱱᱟ, ᱦᱮᱡ ᱜᱚᱫ ᱠᱟᱱᱟ ᱠᱚ ᱪᱮᱫ? ᱤᱧ ᱠᱟᱹᱢᱤ ᱠᱟᱹᱧ ᱤᱫᱤᱭᱟ᱾ ᱟᱹᱵᱤᱱ ᱠᱚ ᱥᱟᱞᱟᱜ ᱵᱟᱝ ᱟᱹᱛᱤᱧ᱾ ᱱᱚᱣᱟ ᱤᱫᱤ ᱦᱟᱛᱟᱲ ᱢᱮ᱾ ᱟᱢ ᱠᱷᱟᱹᱛᱤᱨ ᱜᱮ᱾ ᱟᱢ ᱠᱷᱟᱹᱛᱤᱨ᱾ ᱵᱟᱹᱫᱽ ᱟᱹᱠᱷᱨᱤᱧᱮᱢ ᱢᱮᱛᱮ, ᱦᱟᱱᱟ ᱱᱟᱣᱟᱢ ᱞᱟᱹᱭᱮᱜᱼᱟ᱾ ᱵᱟᱹᱫᱽ ᱟᱹᱠᱷᱨᱤᱧ᱾ ᱥᱚᱸᱜᱮ ᱥᱚᱸᱜᱮ ᱞᱟᱹᱭ ᱠᱮᱜᱼᱟᱭ ᱥᱮ ᱚᱱᱮ᱾ ᱤᱧ ᱠᱚᱢᱮ ᱠᱟᱱ ᱛᱟᱦᱮᱸᱜᱼᱟ, ᱟᱢ ᱨᱮᱴ ᱦᱩᱢ ᱞᱟᱹᱭ ᱠᱮᱜᱼᱟ᱾ ᱱᱤᱛ ᱢᱟᱹᱴᱷᱩᱜ ᱢᱮ᱾ ᱟᱫᱚ ᱱᱚᱢᱵᱚᱨ ᱛᱮᱱᱟᱜ ᱵᱟᱢ ᱠᱩᱞ ᱞᱮᱫᱮ, ᱨᱩᱯᱩ ᱦᱟᱛᱟᱣ ᱠᱩᱧ ᱛᱤᱱᱟᱹᱜ ᱨᱚᱯᱚᱲ ᱦᱟᱛᱟᱣ ᱠᱟᱜᱼᱟ᱾ ᱪᱚᱞᱚ ᱛᱤᱱᱟᱹᱜ ᱵᱟᱝ᱾ ᱟᱥᱟᱞᱤᱧ ᱯᱚᱴᱟᱭᱟ ᱢᱮᱱᱛᱮ᱾ ᱟᱢ ᱦᱚᱸ ᱢᱟᱥᱟᱞᱮ᱾ ᱜᱟᱹᱭᱮᱢ ᱦᱚᱦᱚᱣᱟᱫᱮ, ᱜᱟᱹᱭᱮᱢ ᱦᱚᱦᱚᱣᱟᱫᱮ, ᱟᱸᱡᱚᱢ ᱜᱮ ᱵᱟᱭ ᱟᱸᱡᱚᱢ ᱞᱮᱜᱼᱟ᱾ ᱮ ᱨᱚᱫᱮ ᱫᱟ, ᱨᱚᱫᱮ ᱫᱟᱭᱟ, ᱚᱠᱟᱭᱮᱱᱟᱢ ᱭᱟ? ᱚᱠᱚᱭᱟ? ᱤᱧ ᱜᱮ᱾ ᱭᱟ, ᱟᱢ ᱜᱮ, ᱟᱫᱚ ᱧᱩᱛᱩᱢ ᱫᱚ ᱵᱟᱹᱱᱩᱜ ᱛᱟᱢᱟ᱾ ᱦᱮᱸ, ᱞᱟᱹᱭ ᱢᱮ, ᱞᱟᱹᱭ ᱢᱮ᱾ ᱭᱟ, ᱟᱨᱦᱚᱸᱢ ᱦᱮᱡ ᱟᱠᱟᱱᱟ᱾ ᱟᱨᱦᱚᱸᱢ ᱦᱮᱡ ᱟᱠᱟᱱᱟ, ᱤᱧ ᱦᱤᱞᱳᱜ ᱯᱟᱨᱟ ᱨᱟᱹᱜᱤ ᱛᱮᱢ ᱫᱟᱹᱲ ᱠᱮᱫ ᱫᱚ᱾ ᱭᱟ, ᱭᱟ, ᱟᱞᱚᱢ ᱨᱟᱹᱜᱤ, ᱚᱱᱟ ᱦᱚᱸ ᱥᱮ ᱟᱢ ᱨᱟᱹᱜᱤᱜᱼᱟ ᱢᱤᱫᱴᱤᱡ᱾ ᱵᱟᱹᱧ ᱨᱟᱹᱜᱤᱜᱼᱟ, ᱤᱧ ᱦᱤᱞᱳᱜ ᱯᱟᱨᱟᱢ ᱫᱟᱹᱲ ᱠᱮᱜᱼᱟ, ᱟᱨᱦᱚᱸ ᱚᱠᱟᱛᱮᱢ ᱦᱮᱡ ᱟᱠᱟᱱᱟ? ᱪᱮᱫ ᱠᱷᱚᱵᱚᱨ ᱢᱟᱥᱮ ᱞᱟᱹᱭ ᱢᱮ᱾ ᱪᱮᱫ ᱠᱷᱚᱵᱚᱨ, ᱪᱚ, ᱤᱨᱚᱜ ᱞᱟᱝ ᱥᱮᱱᱚᱜᱼᱟ᱾ ᱦᱳᱭ᱾ ᱦᱮᱸ? ᱦᱟᱹᱱᱤ ᱴᱷᱩᱱᱴᱟᱹ ᱦᱟᱲᱟᱢ ᱴᱷᱮᱱ ᱠᱷᱚᱱ ᱯᱩᱭᱥᱟᱹ ᱡᱮᱧ ᱟᱹᱜᱩ ᱞᱮᱫᱼᱟ, ᱮᱰᱵᱷᱟᱱᱥ᱾ ᱟᱹᱜᱩ ᱠᱟᱹᱧ᱾ ᱴᱷᱩᱱᱴᱟᱹ ᱦᱟᱲᱟᱢ ᱴᱷᱮᱱ ᱠᱷᱚᱱ ᱯᱩᱭᱥᱟᱹᱢ ᱟᱹᱜᱩ ᱦᱩᱭ ᱠᱮᱫ? ᱟᱹᱜᱩ ᱦᱩᱭ ᱠᱟᱱ ᱛᱤᱧ, ᱯᱩᱨᱟᱹ ᱤᱨᱚᱜ ᱞᱟᱝ ᱪᱟᱞᱟᱜᱼᱟ᱾ ᱩᱠᱩᱨ, ᱤᱧ ᱢᱟ ᱱᱚᱣᱟ ᱵᱟᱢ ᱞᱟᱹᱭ ᱠᱟᱱ᱾ ᱟᱫᱚ ᱱᱚᱜᱼᱚᱭ ᱱᱤᱛᱚᱜ ᱤᱧ ᱞᱟᱹᱭᱟᱫ ᱢᱮ ᱫᱚ᱾ ᱱᱤᱛᱮᱢ ᱞᱟᱹᱭ ᱟᱫᱤᱧᱟ, ᱯᱩᱭᱥᱟᱹ ᱫᱚᱢ ᱥᱟᱵ ᱦᱩᱭ ᱠᱮᱫ? ᱯᱩᱭᱥᱟᱹᱧ ᱥᱟᱵ ᱦᱩᱭ ᱠᱮᱫ᱾ ᱛᱤᱱᱟᱹᱜ? ᱢᱟᱱᱮ 1000? ᱦᱮᱸ? ᱟᱹᱰᱤ ᱱᱟᱯᱟᱭ ᱱᱟ, 1000 ᱛᱚ? 1000 ᱤᱧ ᱥᱟᱵ ᱟᱠᱟᱫᱼᱟ᱾ ᱟᱨ ᱴᱷᱤᱠ ᱜᱮᱭᱟ᱾ ᱟᱹᱭᱩᱵ ᱫᱚ ᱱᱚᱣᱟ ᱮᱢᱚᱜ ᱟᱭ ᱛᱚ? ᱯᱩᱨᱟᱹ ᱮᱢᱚᱜᱼᱟ᱾ ᱛᱤᱱᱟᱹᱜ ᱵᱟᱹᱫᱤᱭᱟ? ᱢᱤᱫ ᱢᱟᱱ᱾ ᱪᱤᱠᱟᱹᱭᱮᱱᱟ? ᱢᱤᱫ ᱢᱟᱱ? ᱦᱳᱭ᱾ ᱦᱮᱸ? ᱦᱳᱭ᱾ ᱟᱢ ᱢᱟ ᱡᱟᱦᱟᱸᱢ ᱤᱨᱟ, ᱡᱟᱦᱟᱸ ᱤᱨᱟ, ᱤᱧ ᱜᱮ ᱦᱟᱸᱜ ᱡᱚᱛᱚᱢ ᱞᱟᱹᱭ᱾ ᱟᱢ ᱢᱟ ᱡᱟᱦᱟᱸᱢ ᱤᱨᱟ, ᱦᱮᱸ? ᱮ, ᱢᱤᱫ ᱢᱟᱱ, ᱢᱤᱫ ᱢᱟᱱ ᱵᱟᱞᱟᱝ ᱤᱨ ᱪᱟᱵᱟ ᱫᱟ᱾ ᱛᱤᱱᱟᱹᱜ ᱫᱤᱱ ᱞᱟᱜᱟᱜᱼᱟ? ᱛᱤᱱᱟᱹᱜ ᱫᱤᱱ? 2 ᱫᱤᱱ᱾ 2 ᱫᱤᱱ? ᱦᱳᱭ᱾ 2 ᱫᱤᱱ ᱨᱮᱢ ᱪᱟᱵᱟᱭᱟ? ᱪᱟᱵᱟᱭᱟᱹᱧ᱾ ᱦᱮᱸ? ᱪᱟᱵᱟᱜ ᱤᱧ 2 ᱫᱤᱱ ᱨᱮ᱾ ᱟᱢ ᱡᱟᱦᱟᱸ ᱞᱮᱠᱟᱢ ᱤᱨᱟ ᱥᱮ, ᱦᱮᱸ᱾ 3 ᱪᱟᱸᱫᱚ ᱞᱟᱜᱟᱣ ᱟᱞᱟᱝ᱾ 3 ᱪᱟᱸᱫᱚ? ᱦᱮᱸ᱾ ᱞᱟᱜᱟᱣ ᱦᱚᱪᱚᱱᱚᱜ᱾ ᱞᱟᱜᱟᱣ ᱦᱚᱪᱚᱱᱚᱜ᱾ ᱤᱨ ᱢᱮ᱾ ᱞᱟᱜᱟᱣ ᱦᱚᱪᱚᱱᱚᱜ᱾ ᱞᱟᱜᱟᱣ ᱦᱚᱪᱚᱱᱚᱜ᱾ ᱦᱮᱸ, ᱯᱩᱨᱟᱹ ᱞᱟᱝ ᱤᱨᱟ 3 ᱪᱟᱸᱫᱚ᱾ ᱟᱢᱮᱢ ᱴᱷᱤᱠᱟᱹᱭᱟ ᱛᱚ 3 ᱪᱟᱸᱫᱚ ᱠᱷᱟᱱ ᱚᱠᱟᱨᱮ ᱥᱮᱴᱮᱨᱚᱜᱼᱟ? ᱡᱟᱦᱟᱸ ᱨᱮᱜᱮ ᱥᱮᱴᱮᱨᱮᱱ, ᱟᱞᱟᱝ ᱢᱟ ᱠᱟᱹᱢᱤ ᱠᱟᱛᱮ ᱞᱟᱝ ᱠᱟᱹᱢᱤᱭᱟ, ᱧᱩ ᱠᱟᱛᱮ ᱞᱟᱝ ᱧᱩᱭᱟ᱾ ᱡᱚᱢᱟᱜ ᱧᱩᱭᱟᱞᱟᱝ, ᱡᱚᱢᱟᱜ ᱞᱟᱝ ᱠᱟᱹᱢᱤᱭᱟᱞᱟᱝ᱾ 3 ᱪᱟᱸᱫᱚ ᱛᱮ ᱥᱤᱛᱩᱝ ᱫᱤᱱᱟᱜ ᱦᱩᱲᱩ ᱟᱨ ᱪᱟᱥ ᱠᱟᱛᱮ ᱚᱱᱟ ᱢᱟᱨᱟᱝ ᱜᱚᱫ ᱠᱚᱜᱼᱟ, ᱵᱩᱡᱷᱟᱹᱣ? ᱟᱫᱚ ᱭᱟ, ᱪᱮᱫ ᱞᱟᱝ ᱪᱤᱠᱟᱹᱭᱟ ᱞᱟᱹᱭ ᱢᱮ? ᱪᱮᱫ ᱞᱟᱝ ᱪᱤᱠᱟᱹᱭᱟ? ᱚ, ᱟᱹᱜᱩ ᱢᱟᱢ ᱟᱹᱜᱩ ᱦᱩᱭ ᱠᱟᱜᱼᱟ, ᱦᱩᱭᱱᱟ᱾ ᱦᱮᱸ, ᱦᱮᱸ᱾ 2000 ᱜᱟᱱ ᱟᱹᱜᱩ ᱫᱚᱨᱠᱟᱨ ᱛᱟᱦᱮᱸᱫ᱾ ᱭᱟ, ᱩᱱᱤ ᱤᱱᱟᱹ ᱠᱷᱟᱱ ᱫᱚ ᱟᱨ ᱢᱤᱫᱴᱟᱝ ᱜᱟᱱ ᱢᱚᱡᱩᱨᱤ ᱞᱟᱝ ᱤᱫᱤ ᱛᱚᱨᱟ ᱠᱮᱭᱟ᱾ ᱠᱷᱩᱵ ᱮ ᱠᱩᱯᱩᱫᱟ, ᱵᱩᱡᱷᱟᱹᱣ᱾ ᱠᱷᱩᱵ ᱛᱮᱫ ᱢᱟᱥᱮ᱾ ᱭᱟ, ᱢᱮᱛᱟᱭ ᱠᱟᱹᱱᱟᱹᱧ, 5000 ᱜᱟᱱ ᱮᱢᱚᱜ ᱢᱮ᱾ 2000 ᱴᱟᱠᱟ, 1000 ᱴᱟᱠᱟ ᱮᱢᱟ᱾ ᱴᱷᱤᱠ ᱜᱮᱭᱟ, ᱠᱩᱯᱩᱫ ᱦᱤᱥᱟᱹᱵ ᱛᱮ ᱚᱱᱠᱟ ᱜᱮᱞᱟᱝ ᱠᱟᱹᱢᱤᱭᱟ᱾ ᱥᱮ ᱪᱮᱫ? ᱥᱮᱱᱚᱜ ᱟᱞᱟᱝ ᱛᱚᱵᱮ᱾ ᱪᱟᱞᱟᱜ ᱟᱞᱟᱝ, ᱪᱚ, ᱩᱰᱩᱠᱚᱜ ᱢᱮ᱾ ᱤᱧ ᱦᱚᱧ ᱡᱚᱢ ᱨᱮᱰᱤᱭᱟ᱾ ᱡᱚᱢ ᱨᱮᱰᱤ ᱠᱟᱱᱟ᱾ ᱪᱚ, ᱪᱚ᱾ ᱛᱚᱵᱮ ᱫᱚᱞᱟᱝ ᱥᱮᱱᱚᱜ᱾ ᱪᱚᱞᱚ, ᱱᱤᱛᱚᱜ ᱜᱮ᱾ ᱮᱰᱵᱷᱟᱱᱥ ᱛᱮ? ᱦᱟᱛᱟᱣ ᱜᱮᱭᱟᱢ? ᱦᱟᱛᱟᱣ ᱜᱤᱭᱟᱹᱧ, ᱤᱧ ᱤᱢᱟᱹᱧ ᱢᱮ, ᱵᱟᱠᱷᱟᱡ ᱚᱲᱟᱜ ᱠᱷᱚᱡ ᱵᱟᱹᱧ ᱩᱰᱩᱠᱚᱜᱼᱟ᱾ ᱪᱮᱫ? ᱮᱢᱚᱜ ᱟᱢ ᱥᱮ ᱵᱟᱝ? ᱱᱚᱣᱟ ᱫᱚ ᱠᱟᱹᱡ ᱤᱭᱟᱹ, ᱱᱚᱣᱟ ᱫᱚ ᱵᱟᱹᱧ ᱫᱚᱨᱠᱟᱨᱟᱜ ᱟᱢ? ᱫᱚᱨᱠᱟᱨᱟᱜ ᱤᱧ᱾ ᱚᱦᱚ, ᱫᱚᱨᱠᱟᱨᱟᱜ ᱟᱢ ᱟᱨ ᱦᱚᱦᱚᱢ ᱦᱮᱡ ᱟᱠᱟᱱᱟ, ᱛᱚ ᱵᱟᱹᱧ ᱥᱮᱱᱚᱜᱼᱟ ᱟᱫᱚ᱾ ᱭᱟ, ᱪᱚ, ᱪᱚ, ᱦᱟᱱᱛᱮ ᱨᱮ ᱵᱚᱨᱚᱝ᱾ ᱦᱟᱱᱛᱮ ᱯᱷᱟᱱᱛᱮ ᱵᱟᱝ, ᱟᱢ ᱚᱱᱟᱢ ᱫᱚᱨᱠᱟᱨᱟᱜ ᱠᱷᱟᱱ ᱯᱷᱳᱱ ᱯᱮ ᱛᱮ ᱤᱢᱟᱹᱧ ᱢᱮ ᱫᱮ᱾ ᱦᱳᱭᱟ, ᱴᱷᱤᱠ ᱠᱟᱛᱷᱟ᱾ ᱭᱟ, ᱯᱷᱳᱱ ᱯᱮ ᱨᱮ ᱢᱟᱱᱮ ᱤᱧ ᱵᱚᱛᱚᱨᱚᱜ ᱠᱟᱹᱱᱟᱹᱧ, ᱟᱪᱪᱷᱟ᱾ ᱯᱷᱳᱱ ᱯᱮ ᱛᱮ ᱨᱮᱦᱚᱸ ᱯᱩᱭᱥᱟᱹ ᱤᱢᱟᱹᱧ ᱢᱮ᱾ ᱯᱩᱭᱥᱟᱹ ᱢᱟᱲᱟᱝ ᱤᱧ ᱥᱟᱵᱟ, ᱤᱱᱟᱹ ᱯᱚᱨᱮ ᱠᱟᱹᱢᱤᱧ ᱥᱮᱱᱚᱜᱼᱟ᱾ ᱱᱮᱛᱟᱨ ᱡᱩᱜᱽ ᱵᱚᱫᱚᱞ ᱟᱠᱟᱱᱟ, ᱵᱩᱡᱷᱟᱹᱣ? ᱠᱟᱹᱢᱤᱭᱟᱹᱧ ᱡᱩᱫᱤ ᱛᱟᱭᱚᱢ ᱛᱮ ᱵᱟᱢ ᱮᱢᱚᱜᱼᱟ, ᱩᱱ ᱡᱚᱠᱷᱟᱜ ᱤᱧ ᱯᱟᱸᱡᱟ ᱵᱟᱲᱟ ᱢᱮᱭᱟ ᱵᱟ᱾ ᱴᱷᱤᱠ ᱜᱮᱭᱟ, ᱴᱷᱤᱠ ᱜᱮᱭᱟ᱾ ᱥᱮᱴᱮᱨ ᱟᱠᱟᱱᱟ ᱛᱚ? ᱥᱮᱴᱮᱨ ᱟᱠᱟᱱᱟ ᱛᱚ? ᱪᱚ, ᱞᱚᱜᱚᱱ ᱢᱮ᱾ ᱢᱟᱹᱞᱤᱠ ᱪᱮᱛᱟᱱ ᱨᱮ ᱯᱟᱹᱛᱭᱟᱹᱣ ᱵᱟᱹᱱᱩᱜᱼᱟ᱾ ᱴᱷᱤᱠ ᱜᱮᱭᱟ, ᱦᱮᱸ? ᱞᱚᱜᱚᱱ, ᱞᱚᱜᱚᱱ᱾ ᱮ, ᱥᱟᱸᱜᱟᱛ, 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 ᱦᱟᱯᱮ, ᱥᱟᱸᱜᱟᱛ, ᱦᱟᱯᱮ᱾ ᱪᱮᱫ ᱪᱤᱠᱟᱹᱭᱮᱱᱟ ᱥᱟᱸᱜᱟᱛ? ᱥᱟᱸᱜᱟᱛ, ᱤᱭᱟᱹ, ᱤᱱ ᱦᱤᱞᱳᱜ ᱢᱟᱢ ᱨᱟᱹᱜᱤᱭᱮᱱᱟ ᱟᱹᱰᱤ ᱡᱳᱨ, ᱟᱨ ᱪᱮᱫ ᱤᱧ ᱞᱟᱹᱭᱟ, ᱟᱹᱰᱤ ᱡᱳᱨᱮᱢ ᱨᱟᱹᱜᱤᱭᱮᱱᱟ ᱦᱳ, ᱡᱟᱦᱟᱸ ᱠᱟᱱ ᱜᱮ ᱚᱱᱟ ᱫᱚ, ᱤᱭᱟᱹ, ᱚᱱᱟ ᱨᱟᱹᱜᱤ ᱠᱚᱫᱚ ᱦᱤᱲᱤᱧ ᱠᱟᱜ ᱢᱮ, ᱦᱮᱸ? ᱦᱤᱲᱤᱧ ᱠᱟᱜ ᱢᱮ᱾ ᱟᱨ ᱧᱮᱯᱮᱞ ᱮᱱᱟ ᱵᱚᱱ, ᱟᱹᱰᱤ ᱢᱟᱨᱟᱝ ᱠᱟᱛᱷᱟ᱾ ᱪᱮᱫ, ᱵᱟᱹᱧ ᱮᱢᱟᱜ ᱢᱮᱭᱟ ᱟᱢ ᱫᱚ? ᱮ ᱥᱟᱸᱜᱟᱛ᱾ ᱦᱮᱸ᱾ ᱟᱨ ᱫᱟᱹᱣᱞᱤ ᱫᱚ ᱚᱠᱟᱛᱮᱢ ᱤᱫᱤᱭᱮᱜᱼᱟ? ᱮ, ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ, ᱚᱱᱟ ᱚᱠᱟᱛᱮᱢ ᱟᱹᱜᱩ ᱠᱟᱜ ᱱᱚᱣᱟ ᱫᱟᱹᱣᱞᱤ? ᱮ ᱥᱟᱸᱜᱟᱛ, ᱦᱮᱸ? ᱛᱟᱞᱮ ᱜᱚᱡᱟᱢ ᱢᱟᱜ ᱞᱟᱜᱟᱜ ᱥᱮ? ᱛᱟᱞᱮ ᱜᱚᱡᱟ ᱱᱟᱜ ᱛᱟ ᱵᱚᱦᱚᱜ ᱨᱮᱞᱟᱝ ᱠᱩᱴᱟᱹᱢ ᱢᱮᱭᱟ ᱦᱟᱸᱜ, ᱛᱟᱞᱮ ᱜᱚᱡᱟ᱾ ᱱᱤᱛ ᱜᱮᱢ ᱞᱟᱹᱭ ᱠᱮᱜᱼᱟ ᱵᱟᱝ ᱠᱩᱴᱟᱹᱢ ᱢᱮᱭᱟ᱾ ᱮ, ᱠᱟᱹᱢᱤ ᱞᱟᱝ ᱥᱮᱱᱚᱜ ᱠᱟᱱ ᱫᱚ᱾ ᱦᱳᱭ, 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 ᱦᱮᱸ? ᱦᱳᱭ᱾ ᱪᱮᱫ ᱠᱟᱹᱢᱤ? ᱪᱮᱫ ᱠᱟᱹᱢᱤ? ᱦᱮᱸ? ᱨᱩᱵᱤ ᱦᱟᱲᱟᱢ ᱛᱟᱠᱚ ᱴᱷᱮᱡ ᱠᱟᱹᱢᱤ, ᱤᱭᱟᱹ, ᱤᱨᱩᱜ᱾ ᱟᱫᱚ ᱱᱚᱣᱟ ᱫᱟᱹᱣᱞᱤ ᱫᱚ ᱚᱠᱟᱛᱮᱢ ᱟᱹᱜᱩ ᱠᱟᱜᱼᱟ? ᱭᱟ, ᱫᱟᱛᱨᱚᱢ ᱯᱟᱸᱡᱟᱭᱮᱫ ᱛᱟᱦᱮᱸᱧ, ᱯᱟᱠᱟᱨᱤᱧ ᱫᱚᱦᱚ ᱞᱮᱜᱼᱟ, ᱵᱟᱹᱧ ᱧᱟᱢ ᱞᱮᱜᱼᱟ, ᱵᱩᱡᱷᱟᱹᱣ᱾ ᱦᱮᱸ᱾ ᱚᱸᱰᱮ ᱠᱷᱚᱡ ᱠᱚ ᱩᱪᱟᱹᱲ ᱠᱟᱜᱼᱟ, ᱞᱟᱹᱭᱮᱫ ᱠᱚ ᱥᱟᱛᱮ ᱨᱮ ᱢᱮᱱᱟᱜᱼᱟ᱾ ᱥᱟᱛᱮ ᱨᱤᱧ ᱧᱮᱞ ᱠᱮᱜᱼᱟ, ᱚᱸᱰᱮ ᱦᱚᱸ ᱵᱟᱹᱱᱩᱜᱼᱟ᱾ ᱤᱧ ᱟᱭᱳ ᱚᱠᱟ ᱥᱮᱱ ᱨᱟᱛᱟᱨ ᱨᱮ ᱫᱚᱦᱚ ᱠᱟᱜᱼᱟ, ᱵᱟᱹᱧ ᱧᱟᱢ ᱞᱮᱫᱟ᱾ ᱟᱫᱚ ᱱᱚᱣᱟᱧ ᱤᱫᱤᱭᱮᱜᱼᱟ, ᱟᱫᱚ ᱱᱚᱣᱟ ᱛᱮ ᱨᱮᱦᱚᱸ ᱤᱨ ᱢᱟ ᱦᱩᱭᱩᱜ ᱜᱮᱭᱟ ᱥᱮ, ᱞᱟᱸᱫᱟ ᱨᱮᱱᱟᱜ ᱠᱟᱛᱷᱟ ᱫᱚ ᱵᱟᱝᱟ᱾ ᱟᱫᱚ ᱱᱚᱣᱟ ᱛᱮᱫᱚ ᱚᱠᱟ ᱞᱮᱠᱟ ᱵᱟᱹᱨᱥᱤ ᱜᱟᱱᱚᱜ ᱢᱤᱫ ᱨᱟᱥᱮ ᱢᱤᱫᱴᱟᱝ ᱵᱩᱫᱟᱹ ᱜᱮ? ᱪᱮᱫᱟᱜ ᱵᱟᱹᱨᱥᱤᱧ ᱫᱚ? ᱟᱫᱚ ᱱᱚᱣᱟ ᱛᱮᱫᱚ ᱠᱷᱮᱪ ᱢᱟᱨᱮ ᱫᱚ ᱜᱮᱫᱚᱜ ᱛᱟᱢᱟ ᱫᱟᱛᱨᱚᱢ ᱞᱮᱠᱟ ᱫᱚ᱾ ᱟᱯᱮ ᱫᱚᱯᱮ ᱤᱨᱮᱜᱼᱟ, ᱱᱚᱣᱟ ᱫᱚ ᱢᱟᱜ ᱤᱫᱤᱭ ᱫᱤᱱ᱾ ᱚᱠᱚᱭᱟ ᱞᱟᱹᱭᱟᱫ ᱢᱮᱭᱟ ᱱᱚᱣᱟ? ᱟᱢ ᱫᱚ ᱫᱟᱛᱨᱚᱢ ᱟᱹᱜᱩᱧ ᱞᱟᱹᱭᱟᱫ ᱢᱮᱭᱟ, ᱫᱟᱹᱣᱞᱤ ᱟᱹᱜᱩ ᱫᱚ ᱵᱟᱝ, ᱫᱟᱹᱣᱞᱤ ᱟᱹᱜᱩ ᱪᱮᱫᱟᱜ ᱮᱢ ᱟᱹᱜᱩ ᱠᱮᱫᱟ? ᱛᱤᱱᱟᱹᱜ ᱵᱚᱠᱟ ᱦᱚᱲ ᱢᱟᱥᱮ᱾ ᱵᱚᱠᱟ ᱯᱚᱠᱟ ᱟᱞᱚᱯᱮ ᱫᱚᱥᱤᱧᱟ, ᱧᱮᱞ ᱯᱮ ᱚᱠᱟ ᱞᱮᱠᱟ ᱦᱟᱸᱜ ᱤᱧ ᱤᱭᱟᱹᱭᱟ, ᱚᱱᱟ ᱠᱟᱛᱷᱟ ᱫᱚ ᱵᱟᱫ ᱠᱟᱜ ᱯᱮ᱾ ᱡᱟᱦᱟᱸ ᱠᱟᱱ ᱜᱮ᱾ ᱤᱧ ᱪᱮᱫ ᱤᱧ ᱞᱟᱹᱭᱮᱜᱼᱟ, ᱟᱢ ᱥᱮᱱᱚᱜ ᱛᱟᱞᱟᱝ ᱢᱮ ᱫᱩ, ᱤᱧ ᱵᱟᱹᱧ ᱥᱮᱱᱚᱜᱼᱟ᱾ ᱪᱮᱫᱟᱜ ᱭᱟ? ᱪᱚ ᱦᱚᱸ᱾ ᱤᱧ ᱫᱚ ᱥᱟᱸᱜᱟᱛ ᱥᱟᱞᱟᱜ ᱤᱧ ᱪᱟᱞᱟᱜᱼᱟ᱾ ᱪᱮᱫᱟᱜ? ᱟᱢ ᱫᱚ ᱚᱠᱚᱭ ᱴᱷᱮᱱᱮᱢ ᱢᱩᱞᱤᱭᱟᱹ ᱟᱠᱟᱱ ᱛᱮ? ᱤᱧ ᱵᱟᱝ? ᱦᱮᱸ? ᱤᱧ ᱫᱚ ᱦᱟᱱᱟ ᱵᱟᱹᱫᱽ ᱮᱢ ᱧᱮᱞᱮᱫ? ᱦᱟᱱᱟ ᱢᱩᱪᱟᱹᱫᱟᱜ? ᱦᱳᱭ, ᱦᱳᱭ, ᱚᱱᱟ ᱚᱠᱚᱭᱟᱜ ᱢᱟᱥᱮ ᱞᱟᱹᱭ ᱢᱮ? ᱴᱮᱯᱚ ᱦᱟᱲᱟᱢ ᱛᱟᱠᱚ᱾ ᱦᱳᱭ, ᱴᱮᱯᱚ ᱦᱟᱲᱟᱢ, ᱩᱱᱠᱩ ᱛᱟᱠᱚ ᱴᱷᱮᱱ ᱜᱤᱧ ᱢᱩᱞᱤᱭᱟᱹ᱾ ᱛᱚᱵᱮ ᱤᱧ ᱦᱚᱸ ᱴᱮᱯᱚ ᱦᱟᱲᱟᱢ ᱛᱟᱠᱚ ᱴᱷᱮᱱ ᱤᱧ ᱪᱟᱞᱟᱜᱼᱟ᱾ ᱪᱮᱫᱟᱜ ᱮᱢ ᱪᱟᱞᱟᱜᱼᱟ? ᱦᱮᱸ? ᱵᱟᱹᱧ ᱮᱢᱟᱫ ᱢᱮᱭᱟ᱾ ᱮ ᱵᱟᱵᱟ ᱵᱟᱢ ᱨᱮ᱾ ᱮᱢᱟᱫ ᱤᱧᱟ? ᱯᱷᱳᱱ ᱯᱮ ᱛᱮ ᱯᱩᱭᱥᱟᱹᱧ ᱵᱷᱮᱡᱟ ᱟᱠᱟᱫ ᱢᱮᱭᱟ᱾ ᱨᱩᱵᱤ ᱦᱟᱲᱟᱢ ᱢᱮᱛᱟᱭ ᱢᱮ᱾ ᱪᱮᱫ ᱤᱧ ᱢᱮᱛᱟᱭᱟ? ᱯᱩᱭᱥᱟᱹᱧ ᱨᱩᱣᱟᱹᱲᱟᱭᱟ᱾ ᱚᱱᱠᱟ ᱵᱟᱝᱟ, ᱪᱚ, ᱦᱮᱸ? ᱭᱟ, ᱵᱟᱝᱟ, ᱚᱱᱠᱟ ᱮ, ᱥᱟᱸᱜᱟᱛ, ᱭᱟ᱾ ᱥᱟᱸᱜᱟᱛ, ᱚᱸᱰᱮ ᱠᱚ ᱫᱚᱨᱠᱟᱨᱚᱜ ᱜᱮᱭᱟ ᱥᱮ? ᱚᱸᱰᱮ ᱫᱚ ᱟᱹᱰᱤ ᱜᱟᱱ ᱠᱚ ᱫᱚᱨᱠᱟᱨ, ᱩᱱᱟᱹᱜ ᱰᱷᱮᱨ ᱵᱟᱹᱫᱽ ᱛᱟᱠᱚ ᱫᱚ᱾ ᱟᱫᱚ ᱢᱟᱨᱟᱝ ᱠᱤᱥᱟᱹᱬ ᱠᱟᱱᱟ ᱠᱚ, ᱤᱧ ᱫᱚ ᱚᱸᱰᱮᱧ ᱪᱟᱞᱟᱜᱼᱟ᱾ ᱯᱚᱨᱮ ᱛᱮᱢ ᱪᱟᱞᱟᱜᱼᱟ᱾ ᱪᱟᱞᱟᱣ ᱠᱚᱜ ᱟᱹᱧ ᱦᱩᱱᱟᱹᱝ᱾ ᱫᱮᱞᱟ ᱛᱚᱵᱮ, ᱦᱤᱡᱩᱜ ᱢᱮ᱾ ᱫᱟᱛᱨᱚᱢ ᱦᱮᱱᱟᱜ ᱛᱟᱯᱮᱭᱟ? ᱥᱟᱸᱜᱟᱛ, ᱟᱢ ᱦᱚᱸ ᱢᱤᱫᱴᱤᱡ ᱵᱟᱢ ᱵᱩᱡᱷᱟᱹᱣᱮᱜᱼᱟ, ᱱᱩᱭ ᱮᱰᱵᱷᱟᱱᱥ ᱞᱤᱧ ᱟᱹᱜᱩ ᱠᱟᱜ, ᱱᱩᱭ ᱦᱚᱸᱢ ᱦᱚᱦᱚ ᱛᱚᱨᱟᱭ ᱠᱟᱱᱟ, ᱫᱮᱞᱟ ᱛᱚᱵᱮ᱾ ᱤᱧ ᱛᱤᱱᱟᱹᱜ ᱵᱟᱢ ᱦᱚᱦᱚᱧ ᱠᱟᱱᱟ? ᱦᱟᱹᱴ, ᱟᱢ ᱠᱷᱟᱱ ᱪᱟᱞᱟᱣ ᱥᱟᱱᱟᱭᱮᱫ ᱢᱮᱭᱟ᱾ ᱟᱢ ᱛᱮᱦᱮᱧ ᱫᱚ ᱮᱠᱞᱟ ᱛᱮ ᱤᱨ ᱢᱮ, ᱜᱟᱯᱟ ᱠᱷᱚᱱᱤᱧ ᱜᱚᱲᱚ ᱟᱢᱟ᱾ ᱮᱰᱵᱷᱟᱱᱥ ᱯᱩᱭᱥᱟᱹ ᱡᱩᱫᱤ ᱡᱟᱹᱥᱛᱤ ᱞᱟᱹᱭᱟᱭ ᱨᱩᱵᱤ ᱦᱟᱲᱟᱢ, ᱞᱟᱹᱭᱟᱹᱧ ᱢᱮᱧ ᱨᱩᱣᱟᱹᱲᱟᱭᱟ ᱯᱩᱭᱥᱟᱹ, ᱵᱟᱭ ᱦᱟᱛᱟᱣ ᱠᱷᱟᱱ ᱱᱚᱜᱼᱚᱭ ᱱᱚᱣᱟ ᱫᱟᱹᱣᱞᱤ ᱛᱤᱧ ᱢᱟᱜ ᱟᱭᱟ ᱛᱟᱞᱟ ᱫᱮᱭᱟ ᱨᱮ᱾ ᱪᱚᱞᱚ, ᱟᱢ ᱨᱩᱣᱟᱹᱲ ᱢᱮ ᱛᱚ, ᱟᱢ ᱥᱮᱱᱚᱜ ᱢᱮ ᱫᱩ, ᱟᱢ᱾ ᱤᱧ ᱫᱚ ᱥᱟᱸᱜᱟᱛ ᱴᱷᱮᱱᱤᱧ ᱪᱟᱞᱟᱜᱼᱟ᱾ ᱦᱤᱡᱩᱜ ᱢᱮᱭᱟ᱾ ᱵᱟᱹᱧ ᱥᱮᱱᱚᱜᱼᱟ, ᱨᱩᱣᱟᱹᱲ ᱡᱚᱝᱟᱜ ᱢᱮ᱾ ᱤᱧ ᱵᱟᱵᱟ ᱢᱩᱞᱤᱭᱟᱹ ᱵᱷᱮᱡᱟ ᱞᱮᱫ ᱠᱚᱫᱚ, ᱱᱤᱛᱚᱜ ᱫᱷᱟᱹᱨᱤᱡ ᱤᱨ ᱢᱟ ᱵᱟᱠᱚ ᱤᱨ ᱠᱟᱜᱼᱟ᱾ ᱚᱠᱟ ᱪᱟᱵᱟᱭᱮᱱᱟ ᱠᱚ ᱢᱩᱞᱤᱭᱟᱹ ᱫᱚ? ᱮᱰᱵᱷᱟᱱᱥ ᱯᱚᱭᱥᱟ ᱠᱚᱠᱚ ᱤᱫᱤ ᱠᱟᱜ ᱫᱚ, ᱱᱤᱛᱚᱜ ᱫᱷᱟᱹᱨᱤᱡ ᱟᱠᱚᱣᱟᱜ ᱫᱮᱠᱷᱟ ᱜᱮ ᱛᱟᱠᱚ ᱵᱟᱹᱪᱩᱜᱼᱟ᱾ ᱯᱚᱭᱥᱟ᱾ ᱢᱮᱫ ᱠᱚᱫᱚ ᱢᱮᱱᱟᱜ ᱛᱟᱢᱟ ᱥᱮ ᱵᱟᱝ? ᱧᱮᱞᱟᱢ᱾ ᱜᱚᱢᱠᱮ, ᱡᱚᱦᱟᱨ, ᱡᱚᱦᱟᱨ᱾ ᱭᱟ, ᱟᱢ ᱜᱮ ᱱᱚᱰᱮ ᱫᱚᱢ ᱜᱤᱛᱤᱡ ᱠᱟᱱᱟ ᱵᱟ? ᱵᱟᱝᱟ, ᱤᱨᱮᱫ ᱛᱟᱦᱮᱸᱧ ᱟᱫᱚ᱾ ᱤᱨᱮᱫ ᱛᱟᱦᱮᱱᱟᱢ, ᱩᱠᱩᱨ ᱵᱟᱢ ᱤᱨ ᱠᱟᱜ ᱫᱚ? ᱟᱢᱟᱜ ᱦᱩᱲᱩ ᱨᱮᱢ ᱦᱮᱡ ᱟᱠᱟᱱ ᱫᱚ, ᱱᱚᱰᱮ ᱪᱮᱫ ᱮᱢ ᱜᱚᱞᱴᱷᱟᱣ ᱠᱟᱱᱟ? ᱵᱟᱲᱟᱭ ᱠᱟᱛᱷᱟ ᱱᱮ ᱵᱤᱫᱟ ᱛᱚ ᱪᱮᱫᱟᱜ ᱮᱢ ᱠᱩᱞᱤᱧ ᱠᱟᱱ ᱛᱟᱦᱮᱸᱫ? ᱱᱮᱛᱟᱞᱟᱝ ᱞᱮᱵᱮᱫ ᱯᱚᱪᱚᱨ ᱠᱮᱢᱟ ᱦᱩᱱᱟᱹᱝ᱾ ᱢᱟᱞᱟᱝ ᱞᱮᱵᱮᱫ ᱯᱚᱪᱚᱨ ᱞᱮᱫ ᱢᱮ᱾ ᱮᱭᱟ, ᱟᱹᱵᱤᱱ ᱢᱟ ᱦᱮᱱᱟ ᱨᱮᱵᱤᱱ ᱦᱮᱡ ᱟᱠᱟᱱ ᱫᱚ, ᱱᱤᱛᱚᱜ ᱫᱷᱟᱹᱨᱤᱡ ᱛᱮ ᱪᱮᱫᱟᱜ ᱵᱟᱹᱵᱤᱱ ᱤᱨ ᱟᱠᱟᱫᱼᱟ? ᱛᱤᱥ ᱵᱤᱱ ᱮᱨᱟ? ᱜᱟᱯᱟ ᱥᱮ ᱫᱷᱤᱱᱟᱹᱝ ᱧᱤᱫᱟᱹ ᱟᱛᱮᱫ? ᱜᱚᱢᱠᱮ, ᱤᱨ ᱫᱚ ᱤᱨ ᱠᱟᱛᱷᱟ ᱜᱮ, ᱟᱫᱚ ᱩᱱᱤ ᱫᱟᱫᱟ ᱢᱟ, ᱤᱧ ᱫᱟᱫᱟ ᱢᱟ ᱴᱮᱯᱚ ᱦᱟᱲᱟᱢ ᱴᱷᱮᱱ ᱤᱨᱚᱜ ᱮ ᱪᱟᱞᱟᱣᱮᱱᱟ᱾ ᱟᱨ ᱪᱮᱫ ᱠᱟᱨᱤᱧ ᱮᱨᱟ ᱮᱠᱞᱟ ᱛᱮᱫᱚ? ᱭᱟ, ᱩᱱᱤ ᱢᱟ ᱤᱧ ᱴᱷᱮᱱ ᱠᱷᱚᱱᱟᱜ ᱮᱰᱵᱷᱟᱱᱥ ᱯᱚᱭᱥᱟ ᱤᱫᱤ ᱟᱠᱟᱫ ᱫᱚ, ᱟᱨᱚ ᱪᱮᱫᱟᱜ ᱩᱱᱤ ᱴᱮᱯᱚ ᱦᱟᱲᱟᱢ ᱴᱷᱮᱱ ᱫᱚ ᱩᱴᱷᱟᱹᱣ ᱮᱱᱟ? ᱪᱮᱫ ᱵᱟᱭ ᱩᱴᱷᱟᱹᱜᱼᱟ, ᱚᱸᱰᱮ ᱥᱟᱸᱜᱟᱛ ᱠᱩᱲᱤ ᱢᱮᱱᱟᱭ ᱫᱚ, ᱩᱱᱤ ᱥᱟᱸᱜᱟᱛ ᱠᱩᱲᱤ ᱜᱮ ᱢᱟ ᱯᱟᱸᱡᱟ ᱤᱫᱤ ᱠᱮᱫᱮ᱾ ᱥᱟᱹᱨᱤ ᱥᱮ? ᱥᱟᱹᱨᱤ ᱵᱟᱠᱷᱟᱱ ᱟᱫᱚ ᱪᱮᱫ, ᱥᱟᱸᱜᱟᱛ ᱢᱟ ᱧᱮᱞᱟᱭ ᱢᱮ ᱫᱚ᱾ ᱫᱮᱞᱟ ᱥᱮ ᱦᱮᱡ ᱞᱮᱱ ᱢᱮ ᱛᱚᱵᱮ, ᱥᱮᱱ ᱞᱮᱱ ᱜᱮᱞᱟᱝ᱾ ᱚᱱᱛᱮ ᱫᱚ ᱚᱠᱟᱛᱮ? ᱱᱚᱛᱮ, ᱱᱚᱛᱮ ᱵᱟᱹᱫᱽ ᱜᱮ ᱪᱟᱞᱟᱣ ᱠᱟᱱᱟ᱾ ᱪᱟᱞᱟ, ᱪᱟᱞᱟ᱾ ᱵᱩᱡᱷᱟᱹᱣ ᱥᱮ ᱥᱟᱸᱜᱟᱛ? ᱟᱢ ᱡᱩᱫᱤ ᱥᱟᱶ ᱨᱮᱢ ᱛᱟᱦᱮᱱᱟ ᱥᱮ, ᱦᱮᱸ? ᱱᱚᱣᱟ ᱫᱚ ᱪᱮᱫ ᱵᱟᱹᱫᱽ? ᱱᱚᱝᱠᱟᱱᱟᱜ ᱢᱚᱬᱮ ᱜᱚᱴᱟᱝ ᱜᱟᱱ ᱦᱚᱸ ᱤᱧ ᱮᱠᱞᱟ ᱛᱮᱧ ᱤᱨ ᱪᱟᱵᱟᱭᱟ᱾ ᱮ ᱥᱟᱸᱜᱟᱛ, ᱦᱮᱸ᱾ ᱱᱤᱛ ᱛᱮᱜᱮᱢ ᱞᱟᱹᱭ ᱠᱮᱫᱟ ᱥᱟᱶ ᱛᱮᱞᱟᱝ ᱤᱨ ᱞᱮᱠᱷᱟᱱ, ᱦᱮᱸ᱾ ᱤᱧ ᱥᱟᱞᱟᱜ ᱮᱢ ᱤᱨ ᱞᱮᱠᱷᱟᱱ ᱟᱹᱰᱤ ᱜᱟᱱᱮᱢ ᱤᱨ ᱫᱟᱲᱮᱭᱟᱜᱼᱟ᱾ ᱢᱟᱱᱮ ᱠᱟᱛᱷᱟ ᱫᱚ ᱪᱮᱫ, ᱦᱳᱭ, ᱥᱟᱶ ᱛᱮᱜᱮ, ᱢᱟᱱᱮ ᱥᱟᱶᱛᱮ ᱢᱟᱱᱮ ᱮᱠᱞᱟ ᱛᱮᱫᱚ ᱵᱟᱝᱟ, ᱡᱮ ᱟᱞᱟᱝ ᱦᱚᱸᱞᱟᱝ ᱛᱟᱦᱮᱱᱟ ᱟᱨ ᱵᱟᱫ ᱵᱟᱹᱠᱤ ᱦᱚᱸᱠᱚ ᱛᱟᱦᱮᱱ ᱜᱮᱭᱟ᱾ ᱦᱚᱸ, ᱚᱱᱟ ᱠᱟᱛᱷᱟ ᱞᱟᱹᱭ ᱢᱮ, ᱟᱫᱚ ᱞᱟᱹᱭᱟᱢ ᱮᱠᱞᱟ ᱛᱮᱜᱮᱧ ᱤᱨ ᱪᱟᱵᱟᱭᱟ᱾ ᱮᱠᱞᱟ ᱢᱟᱱᱮ ᱫᱚ ᱟᱢ ᱡᱩᱫᱤ ᱥᱟᱶᱛᱮᱢ ᱛᱟᱦᱮᱱᱟ ᱟᱨ ᱡᱟᱦᱟᱸᱭ ᱠᱚᱦᱚᱸ ᱠᱚ ᱛᱟᱦᱮᱱ ᱠᱷᱟᱱ, ᱟᱹᱰᱤ ᱞᱚᱜᱚᱱ ᱤᱧᱟᱹᱜ ᱫᱟᱛᱨᱚᱢ ᱦᱚᱸ ᱟᱹᱰᱤ ᱞᱚᱜᱚᱱᱮ ᱫᱟᱹᱲᱟᱭ, ᱨᱮᱞ ᱜᱟᱹᱰᱤ ᱞᱮᱠᱟ, ᱵᱩᱡᱷᱟᱹᱣ᱾ ᱱᱚᱜᱼᱚᱭ ᱯᱟᱨᱟ, ᱚᱱᱟᱛᱮ ᱛᱤᱱ ᱞᱚᱜᱚᱱ ᱵᱚ ᱤᱨ ᱪᱟᱵᱟ ᱛᱤᱱ ᱞᱚᱜᱚᱱ ᱵᱚᱱ ᱤᱨ ᱪᱟᱵᱟ ᱠᱮᱜᱼᱟ, ᱩᱱᱠᱩ ᱠᱚ ᱡᱤᱨᱟᱹᱣᱮᱱ ᱛᱮ ᱩᱱᱠᱩ ᱟᱨᱦᱚᱸ ᱫᱟᱠᱟ ᱡᱚᱢ ᱠᱚ ᱪᱟᱞᱟᱜᱼᱟ᱾ ᱦᱮᱸ᱾ ᱟᱞᱟᱝ ᱫᱚ ᱨᱮᱸᱜᱮᱡ ᱜᱮ ᱵᱟᱝ ᱨᱮᱸᱜᱮᱡᱮᱫ ᱞᱟᱝ᱾ ᱮ ᱥᱟᱸᱜᱟᱛ, ᱨᱮᱸᱜᱮᱡ ᱫᱚ ᱨᱮᱸᱜᱮᱡ ᱤᱧ ᱠᱟᱱ ᱜᱮᱭᱟ, ᱟᱫᱚ ᱟᱢ ᱜᱮᱢ ᱜᱚᱞᱯᱷᱚᱭᱮᱫᱼᱟ ᱥᱮ᱾ ᱚᱱᱟ ᱠᱷᱟᱹᱛᱤᱨᱮᱢ ᱜᱚᱲᱚ ᱠᱟᱣᱫᱤᱧᱟ ᱵᱟ? ᱦᱮᱸ᱾ ᱥᱟᱹᱨᱤ ᱠᱟᱛᱷᱟᱧ ᱞᱟᱹᱭᱟ ᱥᱟᱸᱜᱟᱛ, ᱦᱮᱸ᱾ ᱤᱧ ᱫᱚ ᱵᱟᱝ ᱨᱮᱸᱜᱮᱡ᱾ ᱵᱟᱝ ᱨᱮᱸᱜᱮᱡ ᱢᱮ? ᱟᱢᱟᱜ ᱥᱤᱵᱤᱞ ᱥᱤᱵᱤᱞ ᱠᱟᱛᱷᱟ ᱛᱮᱢ ᱢᱩᱦᱱᱤ ᱠᱤᱫᱤᱧ᱾ ᱥᱟᱹᱨᱤ ᱥᱮ ᱦᱳᱭ᱾ ᱥᱟᱸᱜᱟᱛ? ᱮ ᱥᱟᱸᱜᱟᱛ, ᱦᱮᱸ᱾ ᱧᱟᱯᱟᱢ ᱧᱚᱜᱚᱜ ᱟᱞᱟᱝ ᱥᱮ᱾ ᱧᱟᱯᱟᱢ? ᱧᱟᱯᱟᱢ ᱚᱠᱟ ᱥᱮᱱ ᱠᱟᱛᱷᱟᱢ ᱤᱫᱤᱭᱮᱫᱼᱟ ᱥᱟᱸᱜᱟᱛ? ᱚᱠᱟ ᱥᱮᱱ ᱫᱚ, ᱦᱟᱱᱟ ᱪᱷᱚᱠᱚ, ᱫᱩᱞᱟᱹᱲ ᱪᱷᱚᱠᱚ ᱥᱮᱫ ᱨᱮᱜᱮ᱾ ᱪᱮᱫ ᱮᱢ ᱞᱟᱹᱭᱮᱫᱼᱟ, ᱫᱩᱞᱟᱹᱲ ᱪᱷᱚᱠᱚ ᱥᱮᱫ ᱨᱮᱞᱟᱝ ᱧᱮᱯᱮᱞ ᱧᱚᱜᱚᱜᱼᱟ ᱪᱮᱛᱟ? ᱚᱱᱛᱮ ᱨᱮᱞᱟᱝ ᱧᱟᱯᱟᱢ ᱧᱚᱜᱚᱜᱼᱟ ᱠᱟᱹᱴᱤᱡ᱾ ᱛᱟᱭᱚᱢ ᱛᱮᱞᱟᱝ ᱧᱮᱞ ᱠᱟᱜᱼᱟ, ᱵᱟᱝ ᱱᱚᱣᱟ ᱠᱚ ᱪᱟᱵᱟ ᱜᱚᱫ ᱞᱮᱜᱮ᱾ ᱱᱚᱣᱟ ᱠᱚ ᱪᱟᱵᱟ ᱞᱮᱱ ᱜᱮ᱾ ᱦᱳᱭ, ᱦᱮᱸ? ᱦᱳᱭ᱾ ᱟᱢ ᱥᱟᱸᱜᱟᱛ ᱵᱩᱡᱷᱟᱹᱣ? ᱦᱮᱸ? ᱠᱷᱟᱹᱞᱤ ᱞᱟᱹᱭ ᱛᱮᱫ ᱞᱟᱹᱭᱟᱹᱧ ᱢᱮ, ᱦᱮᱸ? ᱡᱟᱦᱟᱸ ᱨᱮᱜᱮᱢ ᱞᱟᱹᱭᱟ ᱚᱸᱰᱮ ᱜᱤᱧ ᱥᱮᱴᱮᱨᱚᱜᱼᱟ᱾ ᱥᱟᱹᱨᱤ ᱥᱮ? ᱤᱧᱟᱹᱜ ᱯᱩᱭᱥᱟᱹ ᱟᱢ ᱜᱮ ᱤᱫᱤ ᱢᱮ᱾ ᱦᱳᱭ᱾ ᱤᱧ ᱵᱟᱹᱧ ᱤᱫᱤᱭᱟ ᱢᱩᱡᱽᱨᱤ᱾ ᱥᱟᱹᱨᱤ ᱥᱮ? ᱦᱳᱭ ᱛᱚᱵᱮ, ᱴᱮᱯᱚ ᱦᱟᱲᱟᱢᱤᱧ ᱢᱮᱛᱟᱭᱟ ᱦᱟᱸᱜ, ᱤᱧ ᱜᱮᱭ ᱮᱢᱟᱹᱧᱟ ᱟᱢᱟᱜ ᱯᱩᱭᱥᱟᱹ᱾ ᱦᱳᱭ, ᱤᱧᱟᱹᱜ ᱯᱩᱭᱥᱟᱹ ᱤᱫᱤ ᱢᱮ, ᱟᱨᱦᱚᱸ ᱮᱴᱟᱜ ᱦᱟᱲᱟᱢ ᱠᱚᱴᱷᱮᱱ ᱚᱠᱟ ᱠᱚᱨᱮ ᱠᱚᱱᱴᱟᱠ ᱮᱢ ᱥᱟᱵ ᱠᱟᱜᱼᱟ, ᱡᱷᱚᱛᱚ ᱞᱟᱹᱭ ᱟᱠᱚᱢ᱾ ᱦᱳᱭ, ᱤᱧ ᱫᱚ ᱱᱚᱜᱼᱚᱭ ᱡᱮ ᱤᱨᱚᱜ ᱞᱟᱜᱟᱣᱮᱱᱟ, ᱱᱤᱛ ᱠᱷᱚᱱᱤᱧ ᱞᱟᱜᱟᱣᱮᱱᱟ, ᱟᱫᱚ ᱟᱹᱰᱤ ᱜᱟᱱ ᱠᱚᱱᱴᱟᱠ ᱢᱮᱱᱟᱜ ᱛᱤᱧᱟ᱾ ᱟᱨ ᱩᱱᱤ ᱡᱮ ᱤᱧ ᱥᱟᱞᱟᱜ ᱮ ᱟᱹᱪᱩᱨ ᱵᱟᱲᱟᱜ ᱠᱟᱱ ᱫᱚ᱾ ᱦᱳᱭ, ᱦᱳᱭ᱾ ᱦᱮᱸ, ᱥᱩᱠᱩᱞ᱾ ᱦᱮᱸ᱾ ᱩᱱᱤ ᱫᱚ, ᱩᱱᱤ ᱥᱟᱞᱟᱜ ᱫᱚ ᱟᱫᱚ ᱥᱟᱹᱜᱟᱹᱭᱤᱧ ᱛᱚᱯᱟᱜ ᱠᱮᱜᱼᱟ, ᱩᱱᱤ ᱥᱟᱞᱟᱜ ᱫᱚ ᱵᱟᱹᱧ ᱥᱮᱱᱚᱜᱼᱟ᱾ ᱵᱟᱢ ᱪᱟᱞᱟᱜᱼᱟ? ᱵᱚᱫᱚᱞ ᱠᱮᱜ ᱟᱹᱧ ᱯᱟᱨᱟ᱾ ᱚ, ᱤᱧ ᱥᱟᱞᱟᱜ ᱢᱮᱥᱟᱭᱮᱱᱟ᱾ ᱦᱳᱭ, ᱤᱧᱟᱹᱜ ᱰᱟᱵᱟ ᱟᱢᱟᱜ ᱤᱧᱡᱤᱱ ᱨᱤᱧ ᱞᱟᱴᱷᱟ ᱠᱮᱜᱼᱟ᱾ ᱟᱫᱚ ᱟᱢ ᱡᱟᱦᱟᱸ ᱥᱮᱱ ᱮᱢ ᱤᱫᱤᱭᱤᱧᱟ, ᱚᱱᱛᱮ ᱜᱤᱧ ᱥᱮᱱᱚᱜᱼᱟ᱾ ᱥᱟᱹᱨᱤ ᱥᱮ? ᱦᱳᱭ ᱛᱚᱵᱮ᱾ ᱥᱟᱸᱜᱟᱛ᱾ ᱦᱮᱸ᱾ ᱥᱩᱠᱩᱞ ᱛᱤᱠᱤᱱ ᱫᱚ ᱚᱠᱟ ᱛᱮᱠᱤᱱ ᱦᱤᱡᱩᱜ ᱠᱟᱱᱟ? ᱮ ᱥᱟᱸᱜᱟᱛ, ᱯᱟᱪᱮ ᱟᱢ ᱯᱟᱱᱛᱮ ᱜᱮ? ᱦᱮᱸ? ᱟᱢ ᱯᱟᱱᱛᱮ ᱜᱮ? ᱦᱟᱯᱮ, ᱦᱟᱯᱮ, ᱱᱟᱥᱮᱱᱟᱜ ᱤᱧ ᱛᱤᱸᱜᱩ᱾ ᱵᱟᱹᱧ ᱞᱟᱦᱟ ᱫᱚ ᱟᱨ ᱢᱤᱫ ᱫᱷᱟᱣ ᱦᱟᱛᱟᱣ ᱠᱟᱜᱼᱟ ᱯᱩᱭᱥᱟᱹ᱾ ᱤᱧ ᱯᱟᱱᱛᱮ? ᱦᱳᱭ᱾ ᱦᱟᱯᱮ ᱥᱮ, ᱛᱤᱸᱜᱩᱱ ᱢᱮᱥᱮ, ᱛᱤᱸᱜᱩᱱ ᱢᱮᱥᱮ᱾ ᱮ, ᱥᱩᱠᱩᱞ, ᱥᱩᱠᱩᱞ᱾ ᱪᱮᱫ ᱭᱟ? ᱥᱩᱠᱩᱞ, ᱚᱠᱟᱛᱮᱢ ᱦᱮᱡ ᱮᱱᱟ? ᱯᱟᱸᱡᱟ ᱠᱟᱹᱫᱤᱧ, ᱟᱢ ᱜᱮᱛᱚ ᱱᱚᱰᱮᱢ ᱦᱮᱡ ᱟᱠᱟᱱᱟ, ᱤᱨ ᱠᱮᱭᱟ ᱞᱟᱝ, ᱛᱤᱱᱟᱹᱜ ᱵᱷᱟᱹᱜᱤ, ᱱᱩᱭ ᱨᱟᱹᱜᱤᱜ ᱠᱟᱱᱟ᱾ ᱯᱩᱭᱥᱟᱹ ᱵᱟᱞᱟᱝ ᱟᱹᱜᱩ ᱟᱠᱟᱫ ᱛᱮ᱾ ᱜᱚᱢᱠᱮ, ᱪᱮᱫ ᱪᱤᱠᱟᱹᱭᱮᱱᱟ? ᱟᱹᱵᱤᱱ ᱫᱚ ᱱᱟᱰᱮ ᱪᱮᱫᱟᱜ ᱮᱢ ᱦᱮᱡ ᱠᱟᱱᱟ ᱤᱨᱚᱜ? ᱦᱮᱸ? ᱱᱟᱰᱮ ᱫᱚ ᱪᱮᱫᱟᱜ ᱮᱢ ᱦᱮᱡ ᱠᱟᱱᱟ ᱤᱨᱚᱜ? ᱟᱢᱟᱜ ᱤᱧ ᱴᱷᱮᱱ ᱫᱚ ᱵᱟᱝ ᱠᱚ ᱦᱩᱱᱟᱹᱝ? ᱱᱚᱰᱮ? ᱦᱮᱸ? ᱱᱚᱰᱮ ᱫᱚᱧ ᱦᱮᱡ ᱮᱱᱟ, ᱤᱨᱚᱜ ᱥᱟᱱᱟ ᱠᱤᱫᱤᱧᱟ, ᱟᱫᱚ ᱪᱤᱠᱟᱹᱭᱮᱱᱟ? ᱦᱳᱭ᱾ ᱟᱹᱵᱤᱱ ᱢᱟ ᱤᱧ ᱵᱟᱵᱟ ᱴᱷᱮᱱ ᱠᱷᱚᱱᱟᱜ ᱫᱷᱟᱨ ᱯᱩᱭᱥᱟᱹ ᱵᱤᱱ ᱟᱹᱜᱩ ᱞᱮᱫ ᱫᱚ᱾ ᱱᱟᱹᱭ ᱠᱷᱟᱱᱮ ᱩᱴᱷᱟᱹᱣ ᱠᱟᱱᱟ, ᱟᱢ ᱠᱷᱟᱱ ᱫᱚ ᱪᱮᱫᱟᱜ ᱵᱟᱢ ᱩᱴᱷᱟᱹᱣ ᱞᱮᱱᱟ? ᱟᱫᱚ ᱠᱟᱛᱷᱟ ᱫᱚ ᱦᱩᱭᱩᱜ ᱠᱟᱱᱟ, ᱟᱢ ᱯᱟᱨᱟᱢ ᱤᱨᱟᱢ ᱞᱟᱹᱭ ᱠᱮᱜᱼᱟ᱾ ᱤᱧ ᱫᱚ ᱪᱮᱫ ᱦᱚᱸ ᱵᱟᱹᱧ ᱵᱩᱡᱟ, ᱪᱮᱫᱟᱜ ᱛᱮ ᱟᱢᱮᱢ ᱦᱮᱡ ᱟᱠᱟᱱᱟ? ᱟᱨ ᱪᱮᱫ ᱦᱚᱸ ᱵᱟᱭ ᱤᱨ ᱠᱟᱜᱼᱟ᱾ ᱟᱨ ᱯᱩᱭᱥᱟᱹ ᱫᱚ ᱟᱡ ᱮᱠᱞᱟ ᱤᱫᱤ ᱠᱟᱜᱼᱟ ᱵᱟ, ᱟᱢ ᱦᱚᱸᱛᱚᱢ ᱤᱫᱤ ᱠᱟᱜ ᱜᱮᱭᱟ ᱯᱩᱭᱥᱟᱹ ᱢᱟ᱾ ᱴᱷᱤᱠ, ᱴᱷᱤᱠ, ᱴᱷᱤᱠ ᱮᱢ ᱞᱟᱹᱭ ᱠᱟᱜᱼᱟ᱾ ᱟᱡᱟᱜ ᱵᱷᱟᱜᱮ ᱤᱨ ᱠᱟᱜᱼᱟ᱾ ᱪᱮᱫᱟᱜ ᱤᱧ ᱤᱨᱟ ᱤᱧᱟᱹᱜ ᱵᱷᱟᱜᱽ? ᱵᱟᱱᱟ ᱦᱚᱲ ᱛᱮᱞᱟᱝ ᱤᱨ ᱞᱟᱝ ᱨᱚᱯᱚᱲ ᱠᱟᱱᱟ ᱥᱮ? ᱤᱧ ᱫᱚ ᱛᱟᱞᱟ ᱧᱤᱫᱟᱹ ᱦᱚᱧ ᱤᱨᱟ᱾ ᱟᱨ ᱢᱤᱫ ᱛᱮᱵᱤᱱ ᱤᱫᱤ ᱠᱟᱜ ᱫᱚ ᱯᱩᱭᱥᱟᱹ ᱢᱟ᱾ ᱞᱚᱢᱯᱚ ᱰᱤᱵᱟᱹ ᱢᱟᱨᱥᱟᱞ ᱞᱟᱜᱟᱣ ᱠᱟᱛᱮ ᱤᱧ ᱤᱨᱟ᱾ ᱪᱚ ᱱᱤᱛᱚᱜ ᱞᱟᱝ ᱛᱚᱵᱮ ᱞᱟᱝ ᱤᱨᱟ᱾ ᱟᱨ ᱛᱤᱱᱤᱧ ᱟᱹᱜᱩᱭᱟ? ᱤᱨᱟ ᱞᱟᱝ ᱪᱚ ᱱᱤᱛᱚᱜ᱾ ᱤᱨ ᱫᱚ ᱵᱟᱝᱟ, ᱟᱢᱟᱜ ᱵᱟᱢ ᱤᱨ ᱞᱮᱜᱼᱟ ᱫᱤᱱ ᱥᱟᱨᱟ᱾ ᱤᱧ ᱫᱚ ᱱᱤᱛᱚᱜ ᱫᱚ ᱵᱟᱹᱧ ᱤᱨᱟ, ᱚᱲᱟᱜ ᱤᱧ ᱡᱩᱛᱟ᱾ ᱤᱧ ᱫᱚ ᱜᱟᱯᱟᱧ ᱤᱨ ᱛᱤᱧᱟ, ᱛᱮᱦᱮᱧ ᱟᱢ ᱤᱨ ᱛᱟᱢ᱾ ᱮᱭ, ᱛᱷᱤᱨ ᱵᱮᱱ, ᱦᱮᱸ? ᱛᱷᱤᱨ ᱵᱮᱱ᱾ ᱟᱨ ᱪᱮᱫ ᱦᱚᱸ ᱵᱟᱝ ᱠᱟᱛᱮ ᱱᱚᱛᱮ ᱠᱟᱜ ᱛᱤᱧ ᱵᱤᱱ ᱯᱩᱭᱥᱟᱹ᱾ ᱟᱹᱵᱤᱱ ᱞᱮᱠᱟᱱ ᱢᱩᱞᱤᱭᱟᱹ ᱫᱚ ᱰᱷᱮᱨᱤᱧ ᱧᱮᱞ ᱠᱮᱫ ᱠᱚᱣᱟ, ᱮᱴᱟᱜ ᱢᱩᱞᱤᱭᱟᱹᱧ ᱮᱢᱟ ᱠᱚᱣᱟ᱾ ᱟᱢ ᱠᱷᱟᱹᱛᱤᱨ ᱜᱮ, ᱟᱢ ᱵᱟᱢ ᱪᱟᱞᱟᱣ ᱞᱮᱱᱠᱷᱟᱱ ᱯᱩᱭᱥᱟᱹ ᱜᱮ ᱠᱚ ᱠᱚᱭ ᱠᱟᱱᱟ᱾ ᱯᱩᱭᱥᱟᱹ ᱜᱮ ᱛᱤᱧ ᱨᱩᱣᱟᱹᱲ ᱠᱟᱜ ᱵᱤᱱ᱾ ᱯᱩᱭᱥᱟᱹ ᱫᱚᱧ ᱠᱷᱚᱨᱪᱚ ᱦᱩᱭ ᱠᱟᱜᱼᱟ᱾ ᱪᱤᱠᱟᱹ ᱠᱮᱜᱼᱟᱢ ᱠᱷᱚᱨᱪᱚ ᱠᱮᱫ ᱫᱚ? ᱯᱩᱭᱥᱟᱹᱧ ᱠᱷᱚᱨᱪᱚ ᱠᱟᱜᱼᱟ, ᱵᱟᱹᱧ ᱮᱢ ᱫᱟᱲᱮᱭᱟᱜᱼᱟ᱾ ᱚᱠᱟ ᱨᱮᱢ ᱠᱷᱚᱨᱪᱚ ᱠᱮᱜᱼᱟ? ᱤᱧ ᱡᱟᱦᱟᱸ ᱨᱮᱜᱮᱧ ᱠᱷᱚᱨᱪᱚ ᱠᱟᱜᱼᱟ ᱯᱩᱭᱥᱟᱹ᱾ ᱛᱮᱦᱮᱧ ᱜᱮᱵᱤᱱ ᱟᱹᱜᱩ ᱠᱮᱜᱼᱟ, ᱛᱮᱦᱮᱧ ᱜᱮᱵᱤᱱ ᱠᱷᱚᱨᱪᱚ ᱜᱚᱫ ᱠᱮᱜᱼᱟ᱾ ᱦᱟᱱᱟ ᱫᱷᱟᱣ ᱡᱮ ᱤᱧᱤᱧ ᱤᱨ ᱠᱮᱜᱼᱟ ᱡᱮ 10 ᱴᱟᱠᱟᱢ ᱵᱟᱹᱠᱤ ᱠᱮᱜᱼᱟ, ᱚᱱᱟ ᱵᱟᱢ ᱮᱢᱟᱫᱤᱧᱟ᱾ ᱦᱳᱭ, ᱴᱷᱤᱠ, ᱴᱷᱤᱠ᱾ 10 ᱴᱟᱠᱟ ᱠᱷᱚᱡᱚᱜ ᱠᱟᱱᱟ, ᱚᱱᱟ ᱦᱚᱸᱧ ᱮᱢᱟᱦᱟᱫ ᱢᱮ ᱫᱚ᱾ ᱚᱱᱟ ᱫᱚ ᱛᱤᱥᱮᱢ ᱮᱢᱟᱫᱤᱧᱟ? ᱮᱱᱟ ᱦᱤᱞᱳᱜ ᱤᱧ ᱮᱢᱟᱦᱟᱫ ᱢᱮ ᱫᱚ, ᱧᱩ ᱠᱮᱫ ᱫᱚᱢ ᱯᱟᱹᱣᱨᱟᱹ᱾ ᱚᱱᱟ ᱫᱚ ᱯᱟᱹᱣᱨᱟᱹᱧ ᱧᱩ ᱠᱮᱜᱼᱟ, ᱯᱩᱭᱥᱟᱹ, ᱚᱱᱟ ᱢᱟ ᱩᱱᱤ ᱵᱷᱟᱹᱴᱤ ᱵᱟᱞᱟᱢ ᱮᱢᱟᱫᱮ᱾ ᱤᱧ ᱫᱚ ᱵᱟᱹᱧ ᱵᱩᱡᱷᱟᱹᱣ ᱫᱟ, ᱱᱚᱛᱮ ᱠᱟᱜ ᱛᱤᱧ ᱢᱮ ᱯᱩᱭᱥᱟᱹ, ᱮᱴᱟᱜ ᱢᱩᱞᱤᱧ ᱮᱢᱟ ᱠᱚᱣᱟ, ᱫᱮ ᱞᱚᱜᱚᱱ᱾ ᱤᱧ ᱵᱟᱹᱧ ᱮᱢ ᱫᱟᱲᱮᱭᱟᱜᱼᱟ᱾ ᱵᱟᱹᱞᱤᱧ ᱮᱢᱟ᱾ ᱟᱹᱞᱤᱧ ᱢᱟ ᱟᱹᱭᱩᱵ ᱞᱤᱧ ᱤᱨᱟ᱾ ᱦᱮᱸ, ᱟᱹᱭᱩᱵ ᱞᱤᱧ ᱤᱨᱟ᱾ ᱟᱹᱭᱩᱵ ᱞᱤᱧ ᱤᱨᱟ᱾ ᱫᱚᱨᱠᱟᱨ ᱵᱟᱝᱟ, ᱤᱧᱟᱹᱜ ᱯᱩᱭᱥᱟᱹ ᱛᱤᱧ ᱫᱚᱨᱠᱟᱨ᱾ ᱵᱟᱝᱟ, ᱤᱧ ᱵᱟᱹᱞᱤᱧ ᱮᱢᱚᱜᱼᱟ᱾ ᱦᱮᱸ? ᱮᱢ ᱠᱟᱜ ᱛᱟᱭ ᱵᱤᱱ ᱥᱮ ᱯᱩᱭᱥᱟᱹ᱾ ᱵᱟᱝᱟ, ᱵᱟᱹᱧ ᱮᱢᱚᱜᱼᱟ ᱤᱧ ᱫᱚ᱾ ᱵᱟᱢ ᱮᱢᱟᱹᱧᱟ? ᱦᱮᱸ, ᱦᱮᱸ᱾ ᱵᱟᱢ ᱮᱢᱟᱹᱧᱟ? ᱪᱮᱫ, ᱫᱟᱞᱮ, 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 ᱫᱟᱞᱮ᱾ ᱦᱮᱸ? ᱮ, ᱞᱟᱹᱭ ᱟᱹᱵᱤᱱ ᱠᱟᱹᱱᱟᱹᱧ ᱜᱚᱢᱠᱮ, ᱠᱟᱛᱷᱟ ᱵᱤᱱ ᱠᱷᱟᱨᱟᱯᱮᱜᱼᱟ᱾ ᱠᱟᱛᱷᱟ ᱵᱤᱱ ᱢᱟ ᱜᱮ ᱛᱟᱯᱟᱢ ᱮᱫ ᱫᱚ᱾